ᱡᱚᱦᱟᱨ, ᱥᱟᱱᱟᱢ ᱠᱚᱜᱮ ᱥᱟᱹᱜᱩᱱ ᱫᱟᱨᱟᱢ ᱴᱨᱟᱭᱤᱵᱽ ᱴᱤᱵᱷᱤ ᱨᱮᱱᱟᱜ ᱦᱮᱞᱛᱷ ᱥᱯᱮᱥᱟᱞ ᱯᱨᱳᱜᱨᱟᱢ ᱨᱮ᱾ ᱤᱧ ᱟᱯᱮ ᱠᱚ ᱥᱟᱶ ᱱᱚᱱᱫᱤᱛᱟ᱾ ᱡᱤᱵᱚᱱ ᱨᱮ ᱫᱟᱱ ᱨᱮᱱᱟᱜ ᱵᱤᱥᱮᱥ ᱢᱚᱦᱚᱛᱛᱚ ᱥᱟᱱᱟᱢ ᱠᱚᱣᱟᱜ ᱜᱮ ᱵᱟᱲᱟᱭ ᱫᱚ ᱢᱮᱱᱟᱜ ᱟᱠᱟᱫ ᱜᱮᱭᱟ᱾ ᱯᱩᱭᱞᱩ ᱨᱮ ᱟᱹᱠᱤᱞ ᱜᱮᱭᱟᱱ ᱫᱟᱱ, ᱫᱷᱮᱭᱟᱱ ᱫᱷᱮᱭᱟᱱ ᱫᱟᱱ ᱟᱨ ᱥᱟᱱᱟᱢ ᱠᱤᱪᱷᱩ ᱠᱷᱚᱱ ᱢᱟᱲᱟᱝ ᱨᱮ ᱡᱤᱵᱚᱱ ᱫᱟᱱ᱾ ᱢᱮᱱᱫᱚ ᱡᱟᱦᱟᱸᱭ ᱡᱤᱵᱽ ᱨᱚᱠᱠᱷᱟ ᱠᱚᱨᱟᱣ ᱟᱨ ᱢᱟᱭᱟᱢ ᱫᱟᱱ ᱦᱚᱸ ᱚᱱᱠᱟ ᱜᱮ ᱠᱟᱹᱢᱤ ᱦᱚᱨᱟ ᱠᱟᱱᱟ, ᱡᱟᱦᱟᱸᱛᱮ ᱟᱹᱰᱤ ᱜᱟᱱ ᱡᱤᱵᱚᱱ ᱵᱟᱧᱪᱟᱣ ᱫᱟᱲᱮᱭᱟᱜᱼᱟ᱾ ᱚᱱᱟ ᱞᱟᱹᱜᱤᱫ ᱛᱮ ᱥᱟᱱᱟᱢ ᱠᱚᱣᱟᱜ ᱵᱟᱲᱟᱭ ᱞᱟᱹᱠᱛᱤ ᱢᱮᱱᱟᱜ ᱟᱠᱟᱫᱟ ᱡᱮ ᱱᱤᱡᱮᱛᱮ ᱢᱟᱭᱟᱢ ᱫᱟᱱ ᱵᱟᱵᱚᱫ ᱛᱮ ᱥᱟᱱᱟᱢ ᱠᱤᱪᱷᱩ ᱚᱲᱮ ᱚᱲᱯᱟᱛ ᱠᱚ ᱵᱟᱰᱟᱭ ᱢᱟ ᱟᱨ ᱥᱟᱱᱟᱢ ᱠᱚᱜᱮ ᱞᱟᱦᱟᱜ ᱢᱟ ᱟᱨ ᱟᱠᱚ ᱤᱪᱪᱷᱟᱹ ᱛᱮ ᱢᱟᱭᱟᱢ ᱠᱚ ᱫᱟᱱ ᱫᱟᱲᱮᱭᱟᱜ ᱢᱟ᱾ ᱛᱚ ᱚᱱᱟᱜᱮ ᱛᱮᱦᱮᱧᱟᱜ ᱪᱟᱨᱪᱟ ᱢᱟᱫᱽᱫᱷᱚᱢ ᱛᱮ ᱞᱟᱹᱭ ᱟᱯᱮᱭᱟ ᱡᱮ ᱢᱟᱭᱟᱢ ᱫᱟᱱ ᱦᱚᱲ ᱠᱚᱣᱟᱜ ᱡᱤᱵᱚᱱ ᱵᱟᱧᱪᱟᱣ ᱥᱩᱢᱩᱝ ᱫᱚ ᱵᱟᱝᱟ, ᱱᱤᱡᱮᱨ ᱞᱟᱹᱜᱤᱫ ᱦᱚᱸ ᱱᱟᱯᱟᱭ ᱜᱮᱭᱟ᱾ ᱢᱟᱭᱟᱢ ᱫᱟᱱ ᱵᱟᱵᱚᱫ ᱛᱮ ᱥᱟᱱᱟᱢ ᱠᱤᱪᱷᱩ ᱥᱟᱢᱮᱞᱟ ᱥᱟᱹᱦᱤᱡ ᱵᱚᱱ ᱜᱟᱯᱟᱞ ᱢᱟᱨᱟᱣᱟ᱾ ᱚᱱᱟ ᱞᱟᱹᱜᱤᱫ ᱛᱮ ᱛᱮᱦᱮᱧ ᱮ ᱡᱚᱯᱲᱟᱣ ᱰᱚᱠᱴᱚᱨ ᱥᱚᱯᱚᱱ ᱥᱚᱨᱮᱱ, ᱡᱟᱦᱟᱸᱭ ᱫᱚ Institute of Blood Transfusion Medicine and Immunohematology ᱨᱤᱱᱤᱡ ᱰᱟᱭᱨᱮᱠᱴᱚᱨ ᱦᱚᱸ ᱠᱟᱱᱟ ᱠᱤᱱ᱾ ᱚᱱᱟ ᱢᱟᱲᱟᱝ ᱨᱮ ᱢᱤᱫ ᱨᱤᱯᱳᱨᱴ ᱵᱚᱱ ᱧᱮᱞ ᱞᱮᱜᱮ᱾ ᱢᱟᱭᱟᱢ ᱫᱟᱱ ᱩᱱ ᱚᱠᱛᱚ ᱜᱮ ᱦᱩᱭᱩᱜᱼᱟ ᱡᱚᱠᱷᱚᱱ ᱢᱤᱫ ᱥᱩᱣᱟᱥᱛᱷ, ᱢᱮᱱᱫᱚ ᱦᱚᱲᱢᱚ ᱱᱟᱯᱟᱭ ᱜᱮ ᱢᱮᱱᱟᱜ ᱟᱠᱟᱫ ᱦᱚᱲ ᱱᱤᱡᱮᱛᱮ ᱟᱡᱟᱜ ᱢᱟᱭᱟᱢ ᱫᱟᱱᱟᱭ᱾ ᱟᱨ ᱢᱟᱭᱟᱢ ᱴᱨᱟᱱᱥᱯᱷᱤᱭᱩᱥᱚᱱ ᱞᱟᱹᱜᱤᱫ ᱛᱮ ᱱᱚᱣᱟ ᱨᱮᱱᱟᱜ ᱵᱮᱣᱦᱟᱨ ᱦᱩᱭᱩᱜ ᱜᱮᱭᱟ᱾ ᱩᱛᱱᱟᱹᱣ ᱫᱤᱥᱚᱢ ᱨᱮ ᱡᱟᱹᱥᱛᱤ ᱠᱟᱭᱛᱮ ᱢᱟᱭᱟᱢ ᱫᱟᱱ ᱦᱚᱲ ᱠᱚᱫᱚ ᱟᱱᱯᱮᱭᱰ ᱵᱷᱚᱞᱮᱱᱴᱤᱭᱟᱨ ᱜᱮᱠᱚ ᱦᱩᱭᱩᱜ ᱜᱮᱭᱟ, ᱡᱟᱦᱟᱸᱭ ᱠᱚᱫᱚ ᱥᱟᱶᱛᱟ ᱨᱮᱱᱟᱜ ᱵᱷᱟᱹᱞᱟᱹᱭ ᱞᱟᱹᱜᱤᱫ ᱛᱮᱜᱮ ᱢᱟᱭᱟᱢ ᱠᱚ ᱫᱟᱱᱟ᱾ ᱥᱚᱢᱵᱷᱟᱵᱤᱛ ᱦᱚᱲ ᱠᱚᱣᱟᱜ ᱢᱩᱞᱞᱟᱭᱚᱱ ᱠᱚᱨᱟᱣ ᱟᱠᱚ, ᱡᱟᱛᱮ ᱩᱱᱠᱩ ᱟᱠᱚᱣᱟᱜ ᱢᱟᱭᱟᱢ ᱨᱮᱱᱟᱜ ᱵᱮᱣᱦᱟᱨ ᱚᱥᱩᱨᱚᱠᱥᱤᱛ ᱟᱞᱚ ᱛᱟᱦᱮᱱ ᱢᱟ᱾ ᱟᱨ ᱴᱮᱥᱴ ᱨᱮ HIV ᱟᱨ ᱵᱷᱟᱭᱨᱟᱞ ᱦᱮᱯᱟᱴᱟᱭᱴᱤᱥ ᱞᱮᱠᱟᱱ ᱟᱡᱟᱨ ᱨᱮᱱᱟᱜ ᱴᱮᱥᱴ ᱥᱮᱞᱮᱫ ᱛᱟᱦᱮᱱᱟ, ᱡᱟᱦᱟᱸ ᱢᱟᱭᱟᱢ ᱴᱨᱟᱱᱥᱯᱷᱤᱭᱩᱥᱚᱱ ᱢᱟᱫᱽᱫᱷᱚᱢ ᱛᱮ ᱥᱚᱝᱠᱨᱚᱢᱤᱛ ᱦᱩᱭ ᱫᱟᱲᱮᱭᱟᱜᱼᱟ ᱠᱚ᱾ ᱡᱟᱦᱟᱸᱭ ᱠᱚ ᱢᱟᱭᱟᱢ ᱫᱟᱱᱟ, ᱢᱟᱲᱟᱝ ᱨᱮ ᱩᱱᱠᱩ ᱠᱚᱣᱟᱜ ᱢᱟᱲᱟᱝ ᱨᱮᱱᱟᱜ ᱦᱮᱞᱛᱷ ᱨᱮᱱᱟᱜ ᱵᱩᱜᱤ ᱵᱟᱹᱲᱤᱡ ᱟᱨ ᱦᱚᱲᱢᱚ ᱨᱮᱱᱟᱜ ᱦᱟᱞᱚᱛ ᱵᱟᱵᱚᱫ ᱛᱮᱠᱚ ᱠᱩᱞᱤ ᱠᱚ ᱦᱩᱭᱩᱜ ᱜᱮᱭᱟ, ᱡᱟᱛᱮ ᱢᱟᱭᱟᱢ ᱫᱟᱱ ᱠᱟᱛᱮ ᱢᱟᱭᱟᱢ ᱰᱳᱱᱟᱨᱟᱜ ᱡᱟᱦᱟᱱ ᱮᱴᱠᱮᱴᱚᱬᱮ ᱟᱞᱚ ᱦᱩᱭᱩᱜ ᱢᱟ᱾ ᱚᱱᱟ ᱥᱩᱱᱤᱥᱪᱤᱛ ᱞᱟᱹᱜᱤᱫ ᱛᱮ ᱢᱟᱲᱟᱝ ᱨᱮ ᱢᱟᱭᱟᱢ ᱰᱳᱱᱟᱨᱟᱜ ᱴᱮᱥᱴᱤᱝ ᱦᱚᱸᱠᱚ ᱠᱚᱨᱟᱣ ᱦᱩᱭᱩᱜ ᱜᱮᱭᱟ᱾ ᱡᱟᱣ ᱥᱮᱨᱢᱟ ᱜᱮ 14 ᱡᱩᱱ ᱡᱮᱜᱮᱛᱟᱹᱨᱤ ᱢᱟᱭᱟᱢ ᱫᱟᱱ ᱢᱟᱦᱟ ᱠᱚ ᱢᱟᱱᱟᱣ ᱵᱟᱛᱟᱣᱟ᱾ ᱚᱱᱠᱟᱜᱮ ᱱᱤᱭᱟᱹ ᱥᱮᱨᱢᱟ ᱦᱚᱸ 14 ᱡᱩᱱ ᱢᱟᱱᱟᱣ ᱵᱟᱛᱟᱣ ᱦᱩᱭᱩᱜᱼᱟ ᱢᱟᱭᱟᱢ ᱫᱟᱱ ᱢᱟᱦᱟ᱾ ᱣᱟᱨᱞᱰ ᱦᱮᱞᱛᱷ ᱚᱨᱜᱟᱱᱟᱭᱡᱮᱥᱚᱱ ᱜᱚᱱᱚᱴᱷᱚᱱ ᱦᱚᱛᱮᱛᱮ ᱱᱚᱣᱟ ᱢᱟᱦᱟ ᱢᱟᱹᱦᱤᱛ ᱡᱮᱜᱮᱛᱟᱹᱨᱤ ᱢᱟᱭᱟᱢ ᱫᱟᱱ ᱢᱟᱦᱟ ᱞᱮᱠᱟᱛᱮ ᱠᱚ ᱩᱪᱷᱟᱹᱱ ᱟᱠᱟᱫᱟ᱾ ᱡᱮᱜᱮᱛᱟᱹᱨᱤ ᱢᱟᱭᱟᱢ ᱫᱟᱱ ᱢᱟᱦᱟ ᱠᱟᱨᱞ ᱞᱮᱱᱰᱥᱴᱮᱭᱱᱟᱨᱟᱜ ᱡᱟᱱᱟᱢ ᱢᱟᱦᱟ ᱦᱤᱞᱳᱜ ᱢᱟᱱᱟᱣ ᱵᱟᱛᱟᱣ ᱦᱩᱭᱩᱜ ᱜᱮᱭᱟ᱾ ᱠᱟᱨᱞ ᱞᱮᱱᱰᱥᱴᱮᱭᱱᱟᱨᱟᱜ ᱡᱟᱱᱟᱢ 14 ᱡᱩᱱ 1868 ᱥᱟᱹᱦᱤᱛ ᱦᱩᱭ ᱞᱮᱱ ᱛᱟᱦᱮᱸᱱ᱾ ᱠᱟᱨᱞ ᱫᱚ ᱢᱟᱨᱟᱝ ᱚᱥᱴᱨᱤᱭᱟᱱ ᱵᱟᱭᱳᱞᱚᱡᱤᱥᱴ, ᱯᱷᱤᱡᱤᱥᱤᱭᱟᱱ ᱟᱨ ᱤᱢᱤᱭᱩᱱᱳᱞᱚᱡᱤᱥᱴ ᱠᱤᱱ ᱛᱟᱦᱮᱸ ᱠᱟᱱᱟ᱾ 1900 ᱥᱟᱹᱦᱤᱛ ABO blood group ᱨᱮᱱᱟᱜ ᱠᱤᱱ ᱠᱷᱳᱡᱽ ᱛᱚᱞᱟᱥ ᱟᱠᱟᱫᱟ ᱠᱤᱱ ᱠᱟᱨᱞ᱾ ᱩᱱᱠᱤᱱ ᱨᱟᱱ ᱢᱩᱨᱜᱟᱹᱱ ᱵᱟᱵᱚᱫ ᱛᱮ ᱱᱳᱵᱮᱞ ᱥᱤᱨᱯᱟᱹ ᱦᱚᱸᱠᱤᱱ ᱦᱟᱢᱮᱴ ᱟᱠᱟᱫᱟ᱾ ᱱᱚᱣᱟ ᱢᱟᱦᱟ ᱢᱟᱹᱦᱤᱛ ᱨᱮᱱᱟᱜ ᱥᱟᱹᱦᱤ ᱡᱩᱦᱤ ᱯᱟᱹᱦᱤᱞ ᱫᱷᱟᱣ 2004 ᱥᱟᱹᱦᱤᱛ ᱣᱟᱨᱞᱰ ᱦᱮᱞᱛᱷ ᱚᱨᱜᱟᱱᱟᱭᱡᱮᱥᱚᱱ ᱜᱚᱱᱚᱴᱷᱚᱱ ᱟᱨ ᱤᱱᱴᱟᱨᱱᱮᱥᱱᱟᱞ ᱯᱷᱮᱰᱟᱨᱮᱥᱚᱱ ᱦᱚᱛᱮᱛᱮ ᱠᱚᱨᱟᱣ ᱦᱩᱭ ᱞᱮᱱ ᱛᱟᱦᱮᱸᱫ᱾ 2005 ᱥᱟᱹᱦᱤᱛ WHO ᱜᱚᱱᱚᱴᱷᱚᱱ ᱨᱮᱱᱟᱜ ᱨᱟᱹᱥᱤᱭᱟᱹ ᱠᱚᱣᱟᱜ ᱫᱩᱯᱲᱩᱵ ᱨᱮ 192 ᱜᱚᱴᱟᱝ ᱫᱤᱥᱚᱢ ᱦᱚᱛᱮᱛᱮ ᱡᱮᱜᱮᱛᱟᱹᱨᱤ ᱢᱟᱭᱟᱢ ᱫᱟᱱ ᱢᱟᱦᱟ ᱠᱚ ᱚᱯᱷᱤᱥᱤᱭᱟᱞ ᱞᱮᱠᱟᱛᱮ ᱢᱚᱧᱡᱩᱨᱤ ᱠᱚ ᱮᱢ ᱞᱮᱫ ᱛᱟᱦᱮᱸᱱ᱾ ᱡᱮᱜᱮᱛᱟᱹᱨᱤ ᱢᱟᱭᱟᱢ ᱫᱟᱱ ᱨᱮᱱᱟᱜ ᱡᱚᱥ, WHO ᱟᱜ ᱡᱚᱥ 2020 ᱫᱷᱟᱹᱵᱤᱡ ᱜᱚᱴᱟ ᱡᱮᱜᱮᱛ ᱨᱮ ᱟᱠᱚᱣᱟᱜ ᱛᱤᱠᱪᱷᱟᱹ ᱟᱨ ᱵᱤᱱᱟᱹ ᱯᱚᱭᱥᱟ ᱛᱮ ᱵᱞᱟᱰ ᱰᱳᱱᱮᱥᱚᱱ ᱦᱩᱭᱩᱜᱼᱟ ᱟᱨ ᱞᱟᱹᱠᱛᱤ ᱢᱮᱱᱟᱜ ᱟᱠᱟᱫ ᱦᱚᱲ ᱠᱚ ᱴᱷᱮᱱ ᱢᱟᱭᱟᱢ ᱥᱮᱴᱮᱨ ᱫᱟᱲᱮᱭᱟᱜᱼᱟ᱾ WHO ᱦᱤᱥᱟᱹᱵ ᱛᱮ ᱱᱤᱛ 62 ᱜᱚᱴᱟᱝ ᱫᱤᱥᱚᱢ ᱢᱮᱱᱟᱜᱼᱟ, ᱚᱠᱟᱨᱮ ᱦᱚᱲ ᱟᱭᱟᱜ ᱛᱤᱠᱪᱷᱟᱹ ᱵᱤᱱᱟᱹ ᱯᱩᱭᱥᱟᱹ ᱛᱮ ᱵᱞᱟᱰ ᱰᱳᱱᱮᱥᱚᱱ ᱠᱚ ᱠᱚᱨᱟᱣ ᱫᱟᱲᱮᱭᱟᱜᱼᱟ᱾ 40 ᱜᱚᱴᱟᱝ ᱫᱤᱥᱚᱢ ᱨᱮ ᱦᱚᱲ ᱟᱠᱚᱣᱟᱜ ᱜᱷᱟᱨᱚᱸᱡᱽ, ᱜᱟᱛᱮ ᱟᱨ ᱵᱟᱝᱠᱷᱟᱱ ᱯᱩᱭᱥᱟᱹ ᱞᱟᱹᱜᱤᱫ ᱠᱚ ᱢᱟᱭᱟᱢ ᱫᱟᱱ ᱠᱚ ᱠᱚᱨᱟᱣ ᱫᱟᱲᱮᱭᱟᱜᱼᱟ᱾ ᱱᱚᱣᱟ ᱠᱚ ᱠᱮᱢᱯᱮᱱ ᱢᱟᱫᱽᱫᱷᱚᱢ ᱛᱮ ᱞᱟᱠᱷ ᱞᱟᱠᱷ ᱜᱚᱴᱟᱝ ᱦᱚᱲ ᱠᱚᱣᱟᱜ ᱡᱤᱣᱤ ᱵᱟᱧᱪᱟᱜ ᱠᱟᱱᱟ, ᱚᱠᱟᱛᱮ ᱦᱚᱲ ᱠᱚ ᱟᱠᱚ ᱢᱩᱫᱽᱨᱮ ᱠᱩᱥᱤ ᱠᱩᱥᱟᱹᱞ ᱠᱚ ᱛᱟᱦᱮᱱ ᱠᱟᱱᱟ᱾ ᱢᱟᱭᱟᱢ ᱫᱚ ᱟᱹᱰᱤ ᱜᱟᱱ ᱦᱚᱲ ᱠᱚᱣᱟᱜ ᱞᱟᱹᱠᱛᱤ ᱢᱮᱱᱟᱜ ᱟᱠᱟᱫᱟ, ᱡᱟᱦᱟᱸ ᱞᱮᱠᱟ ᱦᱟᱢᱟᱞ ᱦᱚᱲᱢᱚ ᱛᱤᱨᱞᱟᱹ ᱟᱨ ᱜᱤᱫᱽᱨᱟᱹ ᱡᱟᱱᱟᱢ ᱚᱠᱛᱚ ᱡᱟᱹᱥᱛᱤ ᱵᱞᱤᱰᱤᱝ ᱦᱩᱭ ᱞᱮᱱᱠᱷᱟᱱ, ᱮᱠᱥᱤᱰᱮᱱᱴ ᱦᱩᱭ ᱞᱮᱱᱠᱷᱟᱱ, ᱨᱳᱜᱤ ᱠᱚᱣᱟᱜ ᱥᱟᱨᱡᱟᱨᱤ ᱟᱨ ᱠᱮᱱᱥᱟᱨ ᱨᱳᱜᱤ ᱠᱚ ᱞᱟᱹᱜᱤᱫ ᱛᱮ ᱢᱟᱭᱟᱢ ᱮᱠᱟᱞ ᱜᱮ ᱞᱟᱹᱠᱛᱤᱭᱟᱱᱟ᱾ ᱛᱮᱦᱮᱧᱟᱜ ᱥᱟᱛᱟᱢ ᱤᱫᱤ ᱠᱟᱛᱮ ᱟᱨᱦᱚᱸ ᱥᱟᱢᱮᱞ ᱥᱟᱹᱦᱤᱡ ᱵᱟᱲᱟᱭ ᱦᱚᱪᱚ ᱞᱟᱹᱜᱤᱫ ᱛᱮ ᱡᱚᱯᱲᱟᱣ ᱢᱮᱱᱟᱜ ᱟᱠᱟᱫᱮᱭᱟ ᱰᱚᱠᱴᱚᱨ ᱥᱚᱯᱚᱱ ᱥᱚᱨᱮᱱ᱾ ᱰᱚᱠᱴᱚᱨ ᱥᱚᱯᱚᱱ ᱥᱚᱨᱮᱱ, ᱥᱟᱹᱜᱩᱱ ᱫᱟᱨᱟᱢ ᱴᱨᱟᱭᱤᱵᱽ ᱴᱤᱵᱷᱤ ᱨᱮᱱᱟᱜ ᱦᱮᱞᱛᱷ ᱥᱯᱮᱥᱟᱞ ᱯᱨᱳᱜᱨᱟᱢ ᱨᱮ᱾ ᱡᱚᱦᱟᱨ ᱜᱮ᱾ ᱜᱚᱢᱠᱮ, ᱯᱟᱹᱦᱤᱞ ᱟᱯᱮ ᱴᱷᱮᱱ ᱠᱩᱠᱞᱤ ᱱᱚᱣᱟ ᱜᱮᱞᱤᱧ ᱫᱚᱦᱚᱭᱟ, ᱡᱟᱦᱟᱸ ᱫᱚ ᱱᱤᱛᱚᱜ ᱢᱟᱭᱟᱢ ᱫᱟᱱ ᱨᱮᱱᱟᱜ ᱮᱱᱮᱢ ᱪᱮᱫ ᱞᱮᱠᱟ ᱥᱛᱷᱤᱛᱤ ᱨᱮ ᱢᱮᱱᱟᱜ ᱟᱠᱟᱫᱟ ᱟᱨ ᱱᱚᱣᱟ ᱨᱮᱱᱟᱜ ᱪᱮᱫ ᱪᱮᱫ ᱜᱩᱱ ᱢᱮᱱᱟᱜ ᱟᱠᱟᱫᱟ? ᱢᱟᱭᱟᱢ ᱫᱟᱱ ᱨᱮᱱᱟᱜ ᱡᱟᱦᱟᱸ ᱮᱱᱮᱢ, ᱚᱱᱟ ᱫᱚ ᱟᱹᱰᱤ ᱦᱚᱲ ᱜᱮᱵᱚᱱ ᱵᱟᱲᱟᱭᱟ, ᱟᱹᱰᱤ ᱦᱚᱲ ᱜᱮ ᱵᱟᱝ ᱵᱚᱱ ᱵᱟᱲᱟᱭᱟ᱾ ᱮᱱᱮᱢ ᱫᱚ ᱦᱩᱭᱩᱜ ᱠᱟᱱᱟ, ᱱᱚᱣᱟ ᱢᱟᱭᱟᱢ ᱫᱟᱱ ᱫᱚ ᱢᱚᱦᱟᱱ ᱫᱟᱱ ᱠᱟᱱᱟ᱾ ᱪᱮᱫᱟᱜ ᱵᱟᱝᱢᱟ ᱱᱚᱣᱟ ᱢᱟᱭᱟᱢ ᱫᱟᱱ ᱛᱮ ᱟᱵᱚ ᱦᱚᱲᱟᱜ ᱡᱤᱣᱤ ᱵᱚᱱ ᱵᱟᱧᱪᱟᱣ ᱫᱟᱲᱮᱭᱟᱜᱼᱟ᱾ ᱢᱤᱫ ᱦᱚᱲᱟᱜ ᱢᱟᱭᱟᱢ ᱫᱟᱱ ᱛᱮ ᱯᱮ ᱦᱚᱲᱮ ᱵᱟᱧᱪᱟᱣ ᱫᱟᱲᱮᱭᱟᱭᱟ, ᱠᱟᱨᱚᱱ ᱚᱱᱟ ᱢᱤᱫ ᱦᱚᱲᱟᱜ ᱡᱟᱦᱟᱸ ᱢᱟᱭᱟᱢ ᱫᱟᱱᱟᱭ, ᱚᱱᱟᱜᱮ ᱟᱨ ᱩᱯᱟᱫᱟᱱ ᱯᱨᱤᱛᱷᱚᱠᱤᱠᱚᱨᱚᱱ ᱨᱮ ᱯᱮᱭᱟ ᱵᱷᱟᱜᱽ ᱛᱮᱭᱟᱨᱚᱜᱼᱟ᱾ ᱟᱨ ᱡᱟᱦᱟᱸ ᱵᱟᱲᱟᱭ ᱛᱮᱱᱟᱜ ᱠᱟᱛᱷᱟ, ᱢᱟᱭᱟᱢ ᱫᱚ ᱱᱤᱛᱚᱜ ᱫᱷᱟᱹᱵᱤᱡ ᱛᱮ ᱠᱳᱱᱳ ᱠᱟᱨᱠᱷᱟᱱᱟ ᱥᱮ ᱨᱟᱱ ᱞᱮᱠᱟ ᱛᱮᱫᱚ ᱵᱟᱝ ᱛᱮᱭᱟᱨᱚᱜ ᱠᱟᱱᱟ ᱵᱟᱡᱟᱨ ᱨᱮ᱾ ᱚᱱᱟ ᱫᱚ ᱦᱚᱲᱟᱜ ᱦᱚᱲᱢᱚ ᱠᱷᱚᱱᱟᱜ ᱜᱮ ᱦᱤᱡᱩᱜᱼᱟ᱾ ᱥᱩᱛᱚᱨᱟᱝ ᱢᱟᱭᱟᱢ ᱵᱟᱢ ᱫᱟᱱ ᱞᱮᱠᱷᱟᱱ ᱫᱚ ᱡᱟᱦᱟᱸᱭ ᱠᱚᱣᱟᱜ ᱢᱟᱭᱟᱢ ᱫᱚᱨᱠᱟᱨ, ᱩᱱᱠᱩ ᱫᱚ ᱢᱟᱭᱟᱢ ᱫᱚ ᱛᱤᱥ ᱦᱚᱸ ᱵᱟᱠᱚ ᱧᱟᱢᱟ᱾ ᱟᱨ ᱱᱚᱣᱟ ᱢᱟᱭᱟᱢ ᱫᱟᱱ ᱫᱚ ᱪᱮᱫ ᱪᱮᱫ ᱞᱮᱠᱟᱱᱟᱜ ᱠᱟᱹᱢᱤ ᱦᱚᱨᱟ ᱨᱮᱠᱚ ᱵᱮᱵᱚᱦᱟᱨᱚᱜ ᱜᱮᱭᱟ ᱟᱨᱠᱤ? ᱢᱟᱭᱟᱢ ᱫᱟᱱ ᱫᱚ ᱡᱟᱦᱟᱸᱭ ᱠᱚᱣᱟᱜ ᱢᱟᱭᱟᱢ ᱞᱟᱹᱠᱛᱤᱭᱟ, ᱡᱮᱢᱚᱱ ᱮᱠᱥᱤᱰᱮᱱᱴ ᱞᱮᱱᱠᱷᱟᱱ ᱢᱟᱭᱟᱢ ᱞᱟᱹᱠᱛᱤᱭᱟ, ᱚᱯᱟᱨᱮᱥᱚᱱ ᱡᱚᱠᱷᱚᱱ ᱢᱟᱭᱟᱢ ᱞᱟᱹᱠᱛᱤᱭᱟ, ᱜᱚᱜᱚ ᱛᱟᱠᱚ ᱜᱚᱜᱚ ᱚᱠᱛᱚ ᱟᱹᱰᱤ ᱥᱚᱢᱚᱭ ᱜᱮ ᱟᱹᱰᱤ ᱡᱟᱹᱥᱛᱤ ᱢᱟᱭᱟᱢ ᱪᱟᱞᱟᱜ ᱛᱟᱠᱚᱣᱟ, ᱩᱱ ᱡᱚᱠᱷᱚᱱ ᱢᱟᱭᱟᱢ ᱞᱟᱹᱠᱛᱤᱭᱟ᱾ ᱟᱨ ᱡᱟᱦᱟᱸᱭ ᱢᱟᱭᱟᱢ ᱟᱡᱟᱨ ᱛᱮᱠᱚ ᱵᱷᱩᱜᱟᱹᱜ ᱠᱟᱱᱟ, ᱛᱷᱮᱞᱟᱥᱤᱢᱤᱭᱟ, ᱦᱤᱢᱳᱯᱷᱤᱞᱤᱭᱟ, ᱢᱟᱭᱟᱢ ᱨᱮᱱᱟᱜ ᱠᱮᱱᱥᱟᱨ, ᱩᱱᱠᱩ ᱦᱚᱸ ᱱᱚᱣᱟ ᱢᱟᱭᱟᱢ ᱫᱚ ᱞᱟᱹᱠᱛᱤ ᱛᱟᱠᱚᱣᱟ᱾ ᱟᱨ ᱱᱤᱛᱚᱜ ᱡᱟᱦᱟᱸ ᱱᱟᱦᱟᱜ ᱚᱠᱛᱚ ᱨᱮ ᱢᱟᱭᱟᱢ ᱫᱟᱱ ᱨᱮᱱᱟᱜ ᱛᱤᱱᱟᱹᱜ ᱡᱟᱹᱨᱩᱲᱟᱱᱟᱜ ᱠᱟᱱᱟ ᱢᱮᱱᱛᱮ ᱱᱤᱛ ᱵᱷᱳᱨᱟᱜ ᱨᱤᱯᱳᱨᱴ ᱞᱮᱠᱟᱛᱮ ᱵᱟᱰᱟᱭᱚᱜ ᱠᱟᱱᱟ? ᱱᱤᱛ ᱵᱷᱳᱨᱟᱜ ᱨᱤᱯᱳᱨᱴ ᱞᱮᱠᱟᱛᱮ ᱵᱟᱰᱟᱭᱚᱜ ᱠᱟᱱᱟ ᱡᱮ ᱟᱵᱚ ᱵᱚᱱ ᱥᱚᱛᱚᱨ ᱛᱟᱦᱮᱸ ᱞᱮᱱᱠᱷᱟᱱ ᱫᱚ ᱢᱟᱭᱟᱢ ᱫᱚ ᱚᱵᱷᱟᱵ ᱨᱮᱱᱟᱜ ᱫᱚ ᱠᱟᱛᱷᱟ ᱫᱚ ᱵᱟᱝ ᱠᱟᱱᱟ᱾ ᱪᱮᱫᱟᱜ ᱵᱟᱝᱢᱟ 1%, ᱥᱟᱭᱠᱟᱲᱟ ᱨᱮ ᱢᱤᱫ ᱦᱚᱲ ᱡᱩᱫᱤ ᱢᱟᱭᱟᱢᱮ ᱫᱟᱱᱟᱭ, ᱡᱤᱵᱚᱱ ᱨᱮ ᱢᱤᱫ ᱫᱷᱟᱣ ᱦᱚᱸᱭ ᱫᱟᱱᱟᱭ, ᱛᱟᱦᱚᱞᱮ ᱠᱤᱱᱛᱩ ᱚᱵᱷᱟᱵ ᱫᱚ ᱵᱟᱝ ᱦᱩᱭᱩᱜᱼᱟ᱾ ᱢᱮᱱᱠᱷᱟᱱ ᱱᱤᱛᱚᱜ ᱫᱚ ᱧᱮᱞᱚᱜ ᱠᱟᱱᱟ ᱡᱮ ᱱᱚᱣᱟ ᱢᱤᱫ ᱦᱚᱲ ᱦᱚᱸ, ᱥᱟᱭᱠᱟᱲᱟ ᱨᱮ ᱢᱤᱫ ᱦᱚᱲ ᱦᱚᱸ ᱵᱟᱠᱚ ᱮᱢᱮᱫ ᱛᱮᱜᱮ ᱡᱟᱦᱟᱸ ᱢᱟᱭᱟᱢ ᱨᱮᱱᱟᱜ ᱯᱚᱨᱤᱥᱚᱝᱠᱷᱟ ᱧᱮᱞᱚᱜ ᱠᱟᱱᱟ, ᱚᱱᱟ ᱫᱚ ᱞᱟᱹᱠᱛᱤ ᱠᱷᱚᱱ ᱫᱚ ᱯᱨᱟᱭ 10 ᱠᱷᱚᱱᱟᱜ 15% ᱵᱚᱱ ᱠᱚᱢ ᱜᱮᱭᱟ᱾ ᱵᱮᱥᱤ ᱫᱚ ᱵᱟᱵᱚᱱ ᱠᱚᱢᱟ, ᱠᱤᱱᱛᱩ 10 ᱠᱷᱚᱱᱟᱜ 15% ᱠᱚᱢ ᱦᱚᱸ ᱟᱹᱰᱤ ᱩᱛᱟᱹᱨ ᱠᱚᱢ᱾ ᱡᱟᱦᱟᱸᱭ ᱜᱮ 10 ᱠᱷᱚᱱᱟᱜ 15% ᱨᱮ ᱠᱚ ᱯᱟᱲᱟᱜᱼᱟ, ᱩᱱᱠᱩ ᱫᱚ ᱢᱟᱭᱟᱢ ᱧᱟᱢ ᱛᱮᱠᱚ ᱟᱹᱰᱤ ᱠᱚ ᱦᱚᱨᱚᱵᱚᱨᱚᱜᱼᱟ᱾ ᱟᱨ ᱱᱤᱛᱚᱜ ᱡᱟᱦᱟᱸᱭ ᱠᱚᱣᱟᱜ ᱡᱤᱣᱤ ᱵᱟᱧᱪᱟᱣ ᱠᱚ ᱞᱟᱹᱜᱤᱫ ᱛᱮ ᱱᱤᱛᱚᱜᱟᱜ ᱦᱟᱞᱚᱛ ᱧᱮᱞ ᱧᱟᱢᱚᱜ ᱠᱟᱱᱟ, ᱵᱟᱝᱢᱟ ᱪᱮᱫ ᱞᱮᱠᱟ ᱥᱛᱷᱤᱛᱤ ᱢᱮᱱᱟᱜ ᱟᱠᱟᱫᱟ, ᱡᱮ ᱠᱤ ᱦᱚᱲ ᱛᱤᱱᱟᱹᱜ ᱜᱟᱱ ᱠᱚ ᱪᱤᱨᱜᱟᱹᱞ ᱟᱠᱟᱱᱟ ᱱᱚᱣᱟ ᱢᱟᱭᱟᱢ ᱫᱟᱱ ᱵᱟᱵᱚᱫ ᱛᱮ ᱟᱨᱠᱤ? ᱢᱟᱭᱟᱢ ᱫᱟᱱ ᱞᱟᱹᱜᱤᱫ ᱛᱮᱫᱚ ᱟᱹᱰᱤ ᱦᱚᱲᱟᱜ ᱜᱮ ᱟᱹᱰᱤ ᱵᱚᱛᱚᱨ ᱢᱮᱱᱟᱜ ᱛᱟᱠᱚᱣᱟ, ᱪᱤᱨᱜᱟᱹᱞ ᱦᱚᱸ ᱠᱚᱢ ᱜᱮᱛᱟ ᱠᱚᱣᱟ, ᱥᱚᱪᱮᱛᱚᱱᱚᱛᱟ ᱥᱮ ᱮᱣᱟᱨᱱᱮᱥ ᱦᱚᱸ ᱟᱹᱰᱤ ᱡᱳᱨ ᱠᱚᱢ ᱜᱮᱛᱟ ᱠᱚᱣᱟ᱾ ᱚᱱᱟ ᱠᱷᱟᱹᱛᱤᱨ ᱟᱹᱰᱤ ᱡᱟᱦᱟᱸᱭ ᱠᱚ ᱢᱟᱭᱟᱢ ᱠᱚ ᱮᱢ ᱫᱟᱲᱮᱭᱟᱜᱼᱟ, ᱩᱱᱠᱩ ᱦᱚᱸ ᱵᱟᱠᱚ ᱞᱟᱦᱟᱜᱼᱟ᱾ ᱠᱟᱨᱚᱱ ᱚᱱᱟ ᱦᱚᱛᱮᱡ ᱛᱮᱜᱮ ᱱᱚᱜᱼᱚᱭ 14 ᱡᱩᱱ, ᱯᱨᱚᱛᱤ ᱵᱚᱪᱷᱚᱨ 14 ᱡᱩᱱ ᱣᱟᱨᱞᱰ ᱵᱞᱟᱰ ᱰᱳᱱᱟᱨᱥ ᱰᱮ ᱯᱟᱞᱚᱱ ᱦᱩᱭᱩᱜᱼᱟ᱾ ᱚᱱᱟ ᱯᱟᱞᱚᱱ ᱨᱮᱱᱟᱜ ᱚᱨᱡᱚ ᱫᱚ ᱱᱚᱣᱟ ᱠᱟᱱ ᱜᱮᱭᱟ ᱡᱮ ᱱᱤᱭᱟᱹ ᱦᱚᱲ ᱵᱚᱱ ᱵᱟᱲᱟᱭ ᱦᱚᱪᱚ ᱠᱚᱣᱟ ᱡᱮ ᱢᱟᱭᱟᱢ ᱫᱟᱱ ᱛᱮᱫᱚ ᱦᱚᱲᱢᱚ ᱨᱮᱱᱟᱜ ᱫᱚ ᱠᱷᱚᱛᱤ ᱫᱚ ᱵᱟᱝ ᱦᱩᱭᱩᱜᱼᱟ, ᱵᱚᱨᱚᱝ ᱦᱚᱲᱢᱚ ᱨᱮᱱᱟᱜ ᱟᱹᱰᱤ ᱨᱚᱠᱚᱢ ᱩᱯᱚᱠᱟᱨ ᱦᱩᱭᱩᱜᱼᱟ᱾ ᱱᱤᱡᱮᱨᱟᱜ ᱡᱮᱢᱚᱱ ᱩᱯᱚᱠᱟᱨ ᱦᱩᱭᱩᱜᱼᱟ, ᱛᱮᱢᱚᱱ ᱡᱟᱦᱟᱸᱭ ᱠᱚ ᱧᱟᱢᱟ ᱩᱱᱠᱩᱣᱟᱜ ᱦᱚᱸ ᱩᱯᱚᱠᱟᱨ ᱦᱩᱭᱩᱜᱼᱟ᱾ ᱱᱤᱛᱚᱜ ᱰᱚᱠᱴᱚᱨ, ᱡᱟᱦᱟᱸ ᱢᱟᱭᱟᱢ ᱫᱟᱱ ᱨᱮᱱᱟᱜ ᱠᱟᱛᱷᱟ ᱦᱤᱡᱩᱜ ᱠᱟᱱᱟ, ᱟᱹᱰᱤᱜᱟᱱ ᱦᱚᱲ ᱜᱮᱠᱚ ᱡᱟᱦᱟᱸ ᱟᱹᱛᱩ ᱫᱤᱥᱚᱢ ᱨᱮ ᱢᱮᱱᱟᱜ ᱟᱠᱟᱫ ᱠᱚᱣᱟ, ᱡᱮ ᱠᱤ ᱩᱱᱠᱩ ᱱᱤᱛᱚᱜ ᱢᱟᱭᱟᱢ ᱫᱟᱱ ᱥᱮ ᱢᱟᱭᱟᱢ ᱞᱟᱹᱠᱛᱤ ᱢᱮᱱᱟᱜ ᱟᱠᱟᱫᱟ, ᱟᱹᱰᱤᱜᱟᱱ ᱦᱚᱲ ᱜᱮ ᱠᱚ ᱡᱟᱦᱟᱸ ᱠᱚ ᱵᱟᱝ ᱠᱚ ᱵᱟᱰᱟᱭᱟ ᱡᱮ ᱠᱤ ᱟᱠᱚᱣᱟᱜ ᱵᱞᱟᱰ ᱜᱨᱩᱯ ᱪᱮᱫ ᱠᱟᱱᱟ ᱵᱟᱝ ᱠᱟᱱᱟ, ᱟᱨ ᱚᱱᱟ ᱠᱷᱟᱹᱛᱤᱨ ᱛᱮ ᱟᱹᱰᱤᱜᱟᱱ ᱦᱚᱲ ᱜᱮᱠᱚ ᱡᱚᱠᱷᱚᱱ ᱠᱟ ᱮᱠᱥᱤᱰᱮᱱᱴ ᱦᱩᱭᱩᱜ ᱛᱟᱠᱚᱣᱟ ᱥᱮ ᱡᱟᱦᱟᱱᱟᱜ ᱮᱴᱠᱮᱴᱚᱬᱮ ᱠᱚ ᱯᱟᱲᱟᱣ ᱞᱮᱱᱠᱷᱟᱱ ᱠᱤ ᱧᱮᱞ ᱧᱟᱢᱚᱜᱼᱟ ᱡᱮ ᱠᱤ ᱩᱱᱠᱩᱣᱟᱜ ᱢᱟᱭᱟᱢ ᱨᱮᱱᱟᱜ ᱵᱞᱟᱰ ᱜᱨᱩᱯ ᱵᱟᱝ ᱠᱚ ᱵᱟᱰᱟᱭᱟ᱾ ᱛᱚ ᱱᱚᱣᱟ ᱠᱷᱟᱹᱛᱤᱨ ᱛᱮ ᱪᱮᱫ ᱫᱚᱨᱠᱟᱨ ᱯᱟᱲᱟᱜ ᱠᱟᱱᱟ ᱡᱮ ᱠᱤ ᱩᱱᱠᱩ ᱠᱚ ᱡᱟᱛᱮ ᱟᱠᱚᱣᱟᱜ ᱵᱞᱟᱰ ᱜᱨᱩᱯ ᱠᱚ ᱵᱟᱰᱟᱭ ᱢᱟ, ᱟᱨᱦᱚᱸ ᱫᱟᱨᱟᱭ ᱠᱟᱱ ᱫᱤᱱ ᱨᱮ ᱡᱟᱦᱟᱸ ᱛᱤᱱᱟᱹᱜ ᱮᱴᱠᱮᱴᱚᱬᱮ ᱦᱩᱭ ᱞᱮᱱᱠᱷᱟᱱ ᱠᱤ ᱞᱚᱜᱚᱱ ᱢᱟᱪᱷᱟ ᱠᱚ ᱟᱠᱚᱣᱟᱜ ᱡᱟᱛᱮ ᱢᱟᱭᱟᱢ ᱠᱚ ᱦᱟᱛᱟᱣ ᱫᱟᱲᱮᱭᱟᱜ ᱢᱟ? ᱟᱹᱰᱤ ᱱᱟᱯᱟᱭ ᱠᱩᱠᱞᱤ ᱠᱟᱱᱟ᱾ ᱱᱚᱜᱼᱚᱭ ᱵᱞᱟᱰ ᱜᱨᱩᱯ ᱫᱚ ᱟᱵᱚ ᱟᱹᱰᱤ ᱦᱚᱲ ᱜᱮ ᱵᱟᱵᱚᱱ ᱵᱟᱲᱟᱭᱟ᱾ ᱚᱱᱟ ᱠᱷᱟᱹᱛᱤᱨ ᱡᱚᱠᱷᱚᱱ ᱚᱠᱛᱚ ᱨᱮ ᱟᱵᱚ ᱢᱟᱭᱟᱢ ᱞᱟᱹᱠᱛᱤ ᱠᱟᱱ ᱛᱟᱵᱚᱱᱟ, ᱩᱱ ᱡᱚᱠᱷᱚᱱ ᱫᱚ ᱢᱟᱭᱟᱢ ᱞᱟᱹᱜᱤᱫ ᱵᱚᱱ ᱫᱟᱹᱲ ᱵᱟᱲᱟᱭᱟ᱾ ᱢᱮᱱᱠᱷᱟᱱ ᱟᱹᱰᱤ ᱥᱚᱞᱦᱮ ᱩᱯᱟᱹᱭ ᱦᱚᱸ ᱢᱮᱱᱟᱜᱼᱟ᱾ ᱟᱵᱚ ᱡᱩᱫᱤ ᱡᱟᱦᱟᱸᱭ ᱵᱞᱟᱰ ᱵᱚᱱ ᱰᱳᱱᱮᱴᱟ, ᱛᱟᱦᱚᱞᱮ ᱠᱷᱟᱱ ᱚᱱᱟ ᱵᱞᱟᱰ ᱵᱮᱝᱠ ᱜᱮᱠᱚ ᱵᱟᱲᱟᱭ ᱦᱚᱪᱚ ᱵᱚᱱᱟ, ᱟᱢᱟᱜ ᱵᱞᱟᱰ ᱜᱨᱩᱯ ᱫᱚ ᱪᱮᱫ ᱠᱟᱱᱟ, ᱟᱢᱟᱜ ᱦᱤᱢᱳᱜᱞᱳᱵᱤᱱ ᱫᱚ ᱛᱤᱱᱟᱹᱜ ᱢᱮᱱᱟᱜ ᱛᱟᱢᱟ, ᱟᱢᱟᱜ ᱦᱚᱲᱢᱚ ᱨᱮ ᱟᱨᱚ ᱠᱤᱪᱷᱩ ᱟᱡᱟᱨ ᱢᱮᱱᱟᱜᱼᱟ ᱥᱮ ᱵᱟᱝ, ᱱᱤᱭᱟᱹ ᱠᱚ ᱠᱟᱹᱢᱤ ᱠᱚᱨᱟᱣ ᱦᱚᱸ ᱵᱞᱟᱰ ᱵᱮᱝᱠ ᱠᱚ ᱠᱚᱨᱟᱣᱟ᱾ ᱚᱱᱟ ᱠᱷᱟᱹᱛᱤᱨ ᱵᱞᱟᱰ ᱰᱳᱱᱮᱴ ᱞᱮᱠᱷᱟᱱ ᱜᱮ ᱟᱵᱚ ᱵᱞᱟᱰ ᱜᱨᱩᱯ ᱵᱚᱱ ᱵᱟᱲᱟᱭᱟ᱾ ᱟᱨ ᱱᱤᱛᱚᱜ ᱱᱟᱦᱟᱜ ᱚᱠᱛᱚ ᱨᱮ ᱟᱹᱰᱤ ᱜᱟᱱ ᱦᱚᱲ ᱜᱮᱠᱚ ᱟᱹᱰᱤ ᱛᱮᱠᱚ ᱵᱚᱛᱚᱨᱚᱜᱼᱟ ᱡᱮ ᱠᱤ ᱢᱟᱭᱟᱢ ᱫᱟᱱ ᱞᱮᱠᱷᱟᱱ ᱟᱠᱚᱣᱟᱜ ᱦᱚᱲᱢᱚ ᱵᱟᱹᱲᱤᱡᱚᱜᱼᱟ ᱥᱮ ᱮᱴᱟᱜ ᱠᱤᱪᱷᱩ ᱠᱚ ᱜᱩᱱ ᱪᱤᱱᱛᱟᱹ ᱵᱷᱟᱵᱽᱱᱟᱜᱼᱟ᱾ ᱛᱚ ᱱᱚᱣᱟ ᱵᱟᱵᱚᱫ ᱛᱮ ᱪᱮᱫ ᱢᱮᱢᱮᱱ ᱡᱮ ᱠᱤ ᱢᱟᱭᱟᱢ ᱫᱟᱱ ᱮᱢ ᱞᱮᱠᱷᱟᱱ ᱡᱮ ᱠᱤ ᱦᱚᱲ ᱠᱚᱣᱟᱜ ᱦᱚᱲᱢᱚ ᱵᱟᱹᱲᱤᱡᱚᱜᱼᱟ ᱥᱮ ᱮᱴᱟᱜ ᱵᱟᱹᱲᱤᱡ ᱠᱤᱪᱷᱩ ᱦᱩᱭ ᱫᱟᱲᱮᱭᱟᱜᱼᱟ ᱩᱱᱠᱩ ᱥᱟᱞᱟᱜ? ᱦᱮᱸ, ᱱᱚᱣᱟ ᱵᱟᱲᱟᱭ ᱞᱟᱹᱜᱤᱫ ᱜᱮ ᱦᱚᱸᱜᱼᱚᱭ ᱜᱟᱯᱟᱞᱢᱟᱨᱟᱣ ᱡᱮ ᱢᱟᱭᱟᱢ ᱮᱢ ᱞᱮᱠᱷᱟᱱ ᱫᱚ ᱦᱚᱲᱢᱚ ᱫᱚ ᱮᱠᱟᱞ ᱜᱮ ᱵᱟᱝ ᱵᱟᱹᱲᱤᱡᱚᱜᱼᱟ᱾ ᱪᱮᱫᱟᱜ ᱵᱟᱝᱢᱟ ᱟᱵᱚ ᱦᱚᱲᱢᱚ ᱨᱮ 5 ᱠᱷᱚᱱ 6 ᱞᱤᱴᱟᱨ ᱦᱚᱲᱢᱚ ᱚᱱᱩᱡᱟᱭᱤ ᱵᱞᱟᱰ ᱛᱟᱦᱮᱱ ᱛᱟᱵᱚᱱᱟ᱾ ᱚᱱᱟ ᱠᱷᱚᱱᱟᱜ ᱢᱟᱛᱨᱚ 350 ml blood ᱠᱚ ᱦᱟᱛᱟᱣᱟ ᱠᱚ᱾ ᱱᱚᱣᱟ ᱵᱞᱟᱰ ᱮᱢ ᱞᱮᱠᱷᱟᱱ ᱫᱚ ᱮᱠᱫᱚᱢ ᱪᱮᱫ ᱜᱮ ᱵᱟᱝ ᱵᱟᱹᱲᱤᱡᱚᱜᱼᱟ᱾ ᱱᱚᱣᱟ ᱠᱟᱨᱚᱱ, ᱱᱚᱣᱟ ᱵᱞᱟᱰ ᱮᱢ ᱯᱚᱨᱮ ᱜᱮ ᱡᱟᱦᱟᱸ ᱛᱤᱱᱟᱹᱜ ᱢᱟᱱᱮ ᱵᱞᱟᱰ ᱠᱚ ᱪᱟᱞᱟᱣ ᱟᱠᱟᱱᱟ, ᱚᱱᱟ ᱵᱞᱟᱰ ᱨᱮᱱᱟᱜ ᱫᱟᱜ ᱚᱝᱥᱚ ᱫᱚ 24 ᱜᱷᱚᱱᱴᱟ ᱛᱮ ᱯᱩᱨᱟᱹᱜᱼᱟ᱾ ᱯᱞᱮᱴᱞᱮᱴ ᱡᱟᱦᱟᱸ ᱠᱚ ᱞᱟᱹᱭᱟᱠᱚ, ᱚᱱᱟ ᱫᱚ 5 ᱫᱤᱱ ᱛᱮᱜᱮ ᱯᱩᱨᱟᱹᱜᱼᱟ᱾ ᱟᱨ ᱡᱟᱦᱟᱸ RBC ᱥᱮ ᱞᱳᱦᱤᱛ ᱨᱚᱠᱛᱚ ᱠᱚᱱᱤᱠᱟ ᱥᱮ ᱟᱨᱟᱜ ᱢᱟᱭᱟᱢ ᱠᱚ ᱞᱟᱹᱭᱟ, ᱚᱱᱟ ᱫᱚ 1 ᱪᱟᱸᱫᱚ ᱛᱮᱜᱮ ᱯᱩᱨᱟᱹᱜᱼᱟ᱾ ᱟᱨ ᱱᱚᱣᱟ ᱠᱟᱛᱷᱟ ᱫᱚ ᱱᱚᱝᱠᱟᱱ ᱜᱮ ᱡᱮ ᱢᱟᱭᱟᱢ ᱫᱚ ᱥᱟᱨᱟ ᱡᱤᱵᱚᱱ ᱫᱚ ᱦᱚᱲᱢᱚ ᱨᱮᱫᱚ ᱵᱟᱝ ᱛᱟᱦᱮᱱᱟ, ᱛᱮᱭᱟᱨᱚᱜ ᱠᱟᱱ ᱜᱮᱭᱟ᱾ ᱡᱟᱦᱟᱸ ᱢᱟᱨᱮ ᱢᱟᱭᱟᱢ ᱠᱚ, ᱚᱱᱟ ᱠᱚᱫᱚ 120 ᱫᱤᱱ ᱯᱚᱨᱮ ᱮᱢᱱᱤ ᱛᱮᱜᱮ ᱜᱩᱡᱩᱜᱼᱟ᱾ ᱥᱩᱛᱚᱨᱟᱝ ᱢᱟᱭᱟᱢ ᱮᱢ ᱞᱮᱠᱷᱟᱱ ᱫᱚ ᱵᱚᱨᱚᱝ ᱦᱚᱲᱢᱚ ᱨᱮ ᱮᱱᱟᱨᱡᱤ ᱵᱚᱱ ᱧᱟᱢᱟ᱾ ᱢᱟᱭᱟᱢ ᱮᱢ ᱨᱮᱱᱟᱜ ᱟᱨᱚ ᱠᱤᱪᱷᱩ ᱜᱩᱱ ᱢᱮᱱᱟᱜᱼᱟ ᱥᱮ ᱞᱟᱵᱷ ᱢᱮᱱᱟᱜᱼᱟ᱾ ᱡᱮᱢᱚᱱ ᱡᱟᱦᱟᱸᱭ ᱠᱚᱠᱚ ᱢᱟᱭᱟᱢ ᱠᱚ ᱮᱢᱟ, ᱩᱱᱠᱩᱣᱟᱜ ᱫᱚ ᱦᱟᱨᱴ ᱨᱮᱱᱟᱜ ᱨᱳᱜᱽ ᱠᱚᱢᱚᱜ ᱛᱟᱠᱚᱣᱟ, ᱥᱚᱢᱵᱷᱚᱵᱚᱱᱟ ᱠᱚᱢᱚᱜ ᱛᱟᱠᱚᱣᱟ᱾ ᱩᱱᱠᱩᱣᱟᱜ ᱫᱚ ᱠᱮᱱᱥᱟᱨ ᱦᱩᱭ ᱨᱮᱱᱟᱜ ᱥᱚᱢᱵᱷᱚᱵᱚᱱᱟ ᱠᱚᱢᱚᱜ ᱛᱟᱠᱚᱣᱟ᱾ ᱩᱱᱠᱩᱣᱟᱜ ᱫᱚ ᱢᱟᱱᱚᱥᱤᱠ ᱯᱨᱚᱥᱟᱱᱛᱤ, ᱱᱮᱛᱟᱨ ᱡᱩᱜᱽ ᱨᱮ ᱟᱹᱰᱤ ᱰᱤᱯᱨᱮᱥᱚᱱ ᱠᱚ ᱪᱟᱞᱟᱜ ᱠᱟᱱᱟ, ᱠᱤᱱᱛᱩ ᱢᱟᱭᱟᱢ ᱮᱢ ᱞᱮᱠᱷᱟᱱ ᱢᱤᱫᱴᱮᱱ ᱢᱟᱱᱚᱥᱤᱠ ᱵᱷᱟᱵᱽ ᱯᱨᱚᱥᱟᱱᱛᱤ ᱦᱩᱭᱩᱜᱼᱟ, ᱩᱱᱤ ᱥᱟᱭᱠᱳᱞᱚᱡᱤᱠᱟᱞ ᱤᱯᱷᱮᱠᱴ ᱦᱚᱸ ᱢᱮᱱᱟᱜᱼᱟ᱾ ᱥᱩᱛᱚᱨᱟᱝ ᱢᱟᱭᱟᱢ ᱮᱢ ᱛᱮᱫᱚ ᱟᱞᱚᱵᱚᱱ ᱵᱚᱛᱚᱨᱚᱜ ᱢᱟ, ᱢᱟᱭᱟᱢ ᱵᱚᱨᱚᱝ ᱮᱢ ᱠᱟᱛᱮ ᱟᱵᱚ ᱦᱚᱲᱟᱜ ᱵᱚᱱ ᱵᱟᱧᱪᱟᱣ ᱫᱟᱲᱮᱭᱟᱜᱼᱟ, ᱟᱵᱚ ᱦᱚᱸ ᱵᱷᱟᱜᱮ ᱵᱚᱱ ᱛᱟᱦᱮᱱᱟ᱾ ᱟᱪᱪᱷᱟ ᱜᱚᱢᱠᱮ, ᱟᱵᱮᱱ ᱵᱮᱱ ᱞᱟᱹᱭ ᱠᱮᱫᱟ ᱡᱮ ᱠᱤ ᱱᱤᱛᱚᱜ ᱱᱟᱦᱟᱜ ᱚᱠᱛᱚ ᱨᱮ ᱧᱮᱞ ᱠᱟᱱᱟ ᱡᱮ ᱠᱤ ᱟᱹᱰᱤ ᱜᱟᱱ ᱦᱚᱲ ᱜᱮᱠᱚ ᱰᱤᱯᱨᱮᱥᱚᱱ ᱠᱚ ᱪᱟᱞᱟᱜᱼᱟ, ᱢᱮᱱᱠᱷᱟᱱ ᱱᱚᱣᱟ ᱢᱟᱭᱟᱢ ᱫᱟᱱ ᱢᱟᱫᱽᱫᱷᱚᱢ ᱛᱮ ᱰᱤᱯᱨᱮᱥᱚᱱ ᱨᱮᱱᱟᱜ ᱪᱮᱫ ᱛᱟᱞᱞᱩᱠ ᱢᱮᱱᱟᱜ ᱟᱠᱟᱫᱟ? ᱪᱮᱫᱟᱜ ᱥᱮ ᱟᱹᱰᱤ ᱜᱟᱱ ᱦᱚᱲ ᱠᱚᱣᱟᱜ ᱜᱮ ᱢᱟᱱᱮ ᱵᱟᱰᱟᱭ ᱵᱟᱹᱱᱩᱜ ᱟᱠᱟᱫᱟ ᱡᱮ ᱠᱤ ᱰᱤᱯᱨᱮᱥᱚᱱ ᱪᱮᱫ ᱠᱷᱟᱹᱛᱤᱨ ᱛᱮᱠᱚ ᱪᱟᱞᱟᱜᱼᱟ ᱟᱨ ᱥᱟᱶᱛᱮ ᱱᱚᱣᱟ ᱪᱮᱫ ᱞᱮᱠᱟᱛᱮ ᱴᱮᱠᱟᱣ ᱫᱟᱨᱟᱢ ᱦᱩᱭᱩᱜᱼᱟ? ᱱᱚᱜᱼᱚᱭ ᱢᱟᱭᱟᱢ ᱫᱟᱱ ᱨᱮ ᱰᱤᱯᱨᱮᱥᱚᱱ ᱠᱟᱴᱟᱜ ᱱᱚᱝᱠᱟ ᱜᱮ, ᱡᱮ ᱦᱤᱞᱳᱜ ᱟᱢ ᱢᱟᱭᱟᱢ ᱮᱢ ᱠᱮᱜᱼᱟ, ᱟᱢ ᱟᱹᱰᱤ ᱦᱚᱲ ᱠᱚ ᱥᱟᱨᱦᱟᱣᱮᱫ ᱢᱮᱭᱟ ᱡᱮ, "ᱵᱟᱹᱵᱩ, ᱟᱢ ᱥᱮ ᱢᱟᱹᱭ, ᱟᱢ ᱫᱚ ᱟᱹᱰᱤ ᱱᱟᱯᱟᱭᱮᱢ ᱠᱟᱹᱢᱤ ᱟᱠᱟᱫᱼᱟ᱾" ᱟᱢ ᱦᱚᱸᱢ ᱵᱩᱡᱮ ᱠᱟᱱᱟ ᱡᱮ ᱟᱢᱟᱜ ᱡᱟᱦᱟᱸ ᱢᱟᱭᱟᱢᱮ ᱮᱢ ᱠᱮᱜᱼᱟ, ᱚᱱᱟ ᱯᱮᱭᱟ ᱵᱷᱟᱜᱚᱜᱼᱟ, ᱚᱱᱟ ᱯᱮᱭᱟ ᱵᱷᱟᱜᱽ ᱠᱟᱛᱮ ᱯᱮᱭᱟ ᱦᱚᱲᱮᱢ ᱵᱟᱧᱪᱟᱣ ᱫᱟᱲᱮᱭᱟᱠᱚᱣᱟ᱾ ᱟᱢ ᱚᱱᱟ ᱠᱚ ᱵᱷᱟᱹᱵᱤᱛ ᱛᱮᱜᱮ ᱟᱢᱟᱜ ᱢᱚᱱᱮᱨᱮ ᱢᱤᱫᱴᱮᱱ ᱨᱟᱹᱥᱠᱟᱹᱢ ᱵᱩᱡᱟ, ᱟᱨᱚ ᱵᱟᱨ ᱵᱟᱨ ᱮᱢ ᱥᱟᱱᱟ ᱢᱮᱭᱟ ᱡᱮ, "ᱵᱟᱝ, ᱱᱩᱠᱩ ᱱᱚᱝᱠᱟᱧ ᱵᱟᱧᱪᱟᱣ ᱫᱟᱲᱮᱭᱟᱠᱚ ᱠᱟᱱᱟ᱾" ᱱᱚᱣᱟ ᱠᱟᱱ ᱛᱟᱢᱟ᱾ ᱞᱟᱹᱜᱤᱫ ᱫᱚ ᱟᱢᱟᱜ ᱦᱚᱲᱢᱚ ᱨᱮᱭᱟᱜ ᱡᱟᱦᱟᱸ ᱩᱫᱽᱵᱤᱫ ᱢᱟᱭᱟᱢ, ᱡᱟᱦᱟᱸ ᱟᱢᱟᱜ ᱦᱚᱲᱢᱚ ᱨᱮᱱᱟᱜ ᱠᱟᱹᱢᱤ ᱜᱮ ᱵᱟᱝ, ᱚᱱᱟ ᱜᱮᱢ ᱫᱟᱱ ᱟᱠᱚ ᱠᱟᱱᱟ᱾ ᱥᱩᱛᱚᱨᱟᱝ ᱱᱚᱝᱠᱟ ᱠᱷᱟᱱ ᱫᱚ ᱟᱢᱟᱜ ᱦᱚᱲᱢᱚ ᱡᱤᱣᱤ ᱨᱮ ᱟᱹᱰᱤ ᱨᱟᱹᱥᱠᱟᱹ ᱠᱚ ᱵᱩᱡᱷᱟᱹᱣᱟ ᱮᱵᱚᱝ ᱰᱤᱯᱨᱮᱥᱚᱱ ᱫᱚ ᱟᱹᱰᱤ ᱥᱚᱦᱚᱡ ᱛᱮᱜᱮ ᱠᱟᱴᱟᱜᱼᱟ᱾ ᱱᱚᱣᱟ ᱠᱚ ᱥᱟᱭᱮᱱᱴᱤᱯᱷᱤᱠᱮᱞᱤ ᱧᱮᱞ ᱟᱠᱟᱱᱟ, ᱡᱟᱦᱟᱸᱭ ᱨᱮᱜᱩᱞᱟᱨ ᱠᱚ ᱵᱞᱟᱰ ᱰᱳᱱᱟᱨᱟ, ᱛᱚ ᱢᱟᱱᱚᱥᱤᱠ ᱯᱨᱚᱥᱟᱱᱛᱤ ᱥᱮ ᱚᱵᱚᱥᱟᱫᱜᱨᱚᱥᱛᱚ ᱢᱨᱤᱛᱛᱩ ᱨᱮᱱᱟᱜ ᱦᱟᱨ ᱫᱚ ᱟᱹᱰᱤ ᱜᱮ ᱠᱚᱢᱟ᱾ ᱟᱨ ᱢᱤᱫᱴᱮᱱ ᱦᱚᱲ ᱡᱟᱦᱟᱸᱭ ᱥᱩᱥᱛᱷᱚ ᱦᱚᱲ ᱠᱟᱱᱟᱭ, ᱩᱱᱤ ᱫᱚ ᱠᱚᱲᱟ ᱜᱤᱫᱽᱨᱟᱹ ᱠᱷᱟᱱ ᱫᱚ 3 ᱪᱟᱸᱫᱚ ᱚᱱᱛᱚᱨ ᱚᱱᱛᱚᱨ ᱢᱟᱭᱟᱢᱮ ᱫᱟᱱ ᱫᱟᱲᱮᱭᱟᱜᱼᱟ, ᱟᱨ ᱠᱩᱲᱤ ᱜᱤᱫᱽᱨᱟᱹ ᱠᱷᱟᱱ ᱫᱚ 4 ᱪᱟᱸᱫᱚ ᱚᱱᱛᱚᱨ ᱚᱱᱛᱚᱨ ᱢᱟᱭᱟᱢᱮ ᱫᱟᱱ ᱫᱟᱲᱮᱭᱟᱜᱼᱟ᱾ ᱥᱩᱛᱚᱨᱟᱝ ᱢᱟᱭᱟᱢ ᱫᱟᱱ ᱞᱮᱠᱷᱟᱱ ᱫᱚ ᱟᱹᱰᱤ ᱨᱚᱠᱚᱢ ᱜᱮ ᱜᱩᱱ ᱢᱮᱱᱟᱜᱼᱟ ᱥᱮ ᱩᱯᱠᱟᱹᱨ ᱢᱮᱱᱟᱜᱼᱟ᱾ ᱜᱚᱢᱠᱮ, ᱢᱟᱭᱟᱢ ᱫᱟᱱ ᱨᱮᱱᱟᱜ ᱢᱟ ᱟᱹᱰᱤ ᱜᱟᱱ ᱜᱩᱱ ᱢᱟ ᱢᱮᱱᱟᱜ ᱟᱠᱟᱫ ᱜᱮ, ᱢᱮᱱᱠᱷᱟᱱ ᱥᱟᱱᱟᱢ ᱦᱚᱲ ᱠᱚᱣᱟᱜ ᱵᱟᱰᱟᱭ ᱵᱟᱹᱱᱩᱜ ᱟᱠᱟᱫᱟ᱾ ᱢᱮᱱᱠᱷᱟᱱ ᱚᱱᱟ ᱜᱩᱱ ᱵᱟᱵᱚᱫ ᱛᱮ ᱠᱟᱹᱴᱤᱡ ᱥᱟᱢᱞᱟ ᱥᱟᱺᱦᱤᱡ ᱛᱮ ᱠᱟᱹᱴᱤᱡ ᱦᱩᱰᱤᱧ ᱢᱟᱪᱷᱟ ᱛᱮ ᱞᱟᱹᱭ ᱵᱮᱱ᱾ ᱜᱩᱱ, ᱚᱱᱟ ᱞᱟᱦᱟᱨᱮ ᱡᱩᱫᱤ ᱵᱚᱱ ᱵᱟᱲᱟᱭᱟ ᱡᱮ ᱢᱟᱭᱟᱢ ᱚᱠᱚᱭ ᱠᱚᱵᱚᱱ ᱮᱢ ᱫᱟᱲᱮᱭᱟᱜᱼᱟ᱾ ᱢᱟᱭᱟᱢ 18 ᱠᱷᱚᱱ 65 ᱵᱚᱪᱷᱚᱨ ᱡᱮᱠᱳᱱᱳ ᱦᱚᱲ ᱜᱮᱵᱚᱱ ᱮᱢ ᱫᱟᱲᱮᱭᱟᱜᱼᱟ, ᱥᱩᱥᱛᱷᱚ ᱦᱚᱲ᱾ ᱡᱟᱦᱟᱸᱭᱟᱜ ᱳᱡᱚᱱ 50 ᱪᱮᱛᱟᱱ ᱨᱮ ᱵᱮᱥᱤ ᱟᱨ ᱡᱟᱦᱟᱸᱭ ᱦᱚᱲᱢᱚ ᱨᱮ ᱞᱟᱹᱴᱩᱣᱟᱱ ᱨᱳᱜᱽ ᱵᱤᱜᱷᱤᱱ ᱵᱟᱹᱱᱩᱜ ᱛᱟᱠᱚᱣᱟ, ᱴᱤᱵᱤ, ᱠᱮᱱᱥᱟᱨ, ᱦᱮᱯᱟᱴᱟᱭᱴᱤᱥ ᱠᱚ ᱵᱟᱹᱱᱩᱜ ᱛᱟᱠᱚᱣᱟ, ᱩᱱᱠᱩ ᱫᱚᱠᱚ ᱮᱢ ᱫᱟᱲᱮᱭᱟᱜᱼᱟ᱾ ᱟᱨ ᱱᱚᱣᱟ ᱮᱢ ᱞᱮᱠᱷᱟᱱ ᱱᱚᱜᱼᱚᱭ ᱡᱟᱦᱟᱸ ᱵᱤᱜᱽᱜᱟᱱ ᱵᱷᱤᱛᱛᱤᱠ ᱧᱮᱞ ᱟᱠᱟᱱᱟ ᱡᱮ ᱟᱢᱟᱜ ᱫᱚ ᱠᱳᱞᱮᱥᱴᱨᱚᱞ ᱢᱟᱛᱨᱟ, ᱡᱟᱦᱟᱸ ᱦᱟᱨᱴ ᱰᱤᱡᱤᱡᱽ ᱮ ᱠᱚᱨᱟᱣᱟᱭ ᱥᱮ ᱦᱟᱨᱴ ᱥᱴᱨᱳᱠ ᱮ ᱠᱚᱨᱟᱣᱟᱭ ᱥᱮ ᱟᱵᱚ ᱦᱟᱨᱴ ᱥᱴᱨᱳᱠ ᱛᱮᱵᱚᱱ ᱠᱟᱨᱰᱤᱭᱟᱠ ᱮᱨᱮᱥᱴ ᱛᱮᱵᱚᱱ ᱜᱩᱡᱩᱜᱼᱟ, ᱚᱱᱟ ᱫᱚ ᱵᱟᱝ ᱦᱩᱭᱩᱜᱼᱟ᱾ ᱟᱨ ᱡᱟᱦᱟᱸ ᱟᱹᱰᱤ ᱩᱛᱟᱹᱨ ᱢᱟᱭᱟᱢ ᱛᱟᱦᱮᱸ ᱞᱮᱱᱠᱷᱟᱱ ᱫᱚ ᱦᱚᱲᱢᱚ ᱨᱮ ᱟᱭᱨᱚᱱ ᱳᱵᱷᱟᱨᱞᱳᱰᱚᱜᱼᱟ᱾ ᱟᱭᱨᱚᱱ ᱳᱵᱷᱟᱨᱞᱳᱰ ᱦᱚᱸ ᱢᱟᱭᱟᱢ ᱵᱚᱱ ᱮᱢ ᱞᱮᱠᱷᱟᱱ ᱫᱚ ᱠᱚᱢᱚᱜᱼᱟ᱾ ᱥᱩᱛᱚᱨᱟᱝ ᱱᱚᱝᱠᱟ ᱜᱮ ᱧᱮᱞᱚᱜ ᱠᱟᱱᱟ ᱡᱮ ᱢᱟᱭᱟᱢ ᱮᱢ ᱫᱚ ᱱᱤᱡᱮᱨ ᱦᱚᱲᱢᱚ ᱵᱷᱟᱜᱮᱭ ᱫᱚᱦᱚᱭᱟ, ᱠᱟᱨᱚᱱ ᱱᱮᱛᱟᱨ ᱧᱮᱞᱚᱜ ᱠᱟᱱᱟ ᱡᱮ ᱦᱟᱨᱴ ᱰᱤᱡᱤᱡᱽ ᱛᱮ ᱟᱹᱰᱤ ᱦᱚᱲ ᱠᱚ ᱜᱩᱡᱩᱜ ᱠᱟᱱᱟ, ᱦᱟᱨᱴ ᱮᱴᱮᱠ ᱟᱹᱰᱤ ᱦᱚᱲ ᱵᱚᱱ ᱡᱟᱹᱥᱛᱤ ᱵᱚᱱ ᱧᱮᱞᱟ᱾ ᱠᱤᱱᱛᱩ ᱡᱟᱦᱟᱸᱭ ᱨᱮᱜᱩᱞᱟᱨ ᱰᱳᱱᱟᱨ, ᱱᱚᱣᱟ ᱫᱚ ᱥᱟᱭᱮᱱᱴᱤᱯᱷᱤᱠᱞᱤ ᱯᱨᱩᱯᱷ ᱟᱠᱟᱱᱟ ᱡᱮ ᱩᱱᱠᱩᱣᱟᱜ ᱫᱚ ᱮᱴᱟᱜ ᱦᱚᱲᱟᱜ ᱠᱷᱚᱱᱟᱜ ᱫᱚ ᱜᱩᱡᱩᱜ ᱦᱟᱨ ᱫᱚ ᱠᱚᱢ ᱜᱮᱭᱟ, ᱵᱤᱥᱮᱥ ᱦᱚᱭᱛᱚ ᱦᱟᱨᱴ ᱮᱴᱮᱠ ᱛᱮ᱾ ᱜᱚᱢᱠᱮ, ᱱᱤᱛᱚᱜ ᱱᱚᱣᱟ ᱢᱟᱭᱟᱢ ᱫᱟᱱ ᱢᱟᱫᱽᱫᱷᱚᱢ ᱨᱮᱱᱟᱜ ᱠᱟᱹᱢᱤ ᱦᱚᱨᱟ ᱱᱤᱛᱚᱜ ᱟᱹᱰᱤ ᱜᱟᱱ ᱫᱤᱥᱚᱢ ᱨᱮᱢᱟ ᱟᱹᱰᱤ ᱜᱟᱱ ᱦᱚᱲ ᱜᱮ ᱢᱮᱱᱟᱜ ᱟᱠᱟᱫᱟ, ᱢᱮᱱᱠᱷᱟᱱ ᱛᱤᱱᱟᱹᱜ ᱜᱟᱱ ᱦᱚᱲ ᱠᱚ ᱱᱤᱛᱚᱜ ᱢᱟᱭᱟᱢ ᱫᱟᱱ ᱞᱟᱹᱜᱤᱫ ᱛᱮᱠᱚ, ᱢᱟᱱᱮ, ᱢᱟᱲᱟᱝ ᱨᱮᱠᱚ ᱦᱤᱡᱩᱜ ᱠᱟᱱᱟ? ᱪᱮᱫ ᱞᱮᱠᱟ ᱨᱤᱯᱳᱨᱴ ᱧᱮᱞᱚᱜ ᱠᱟᱱᱟ? ᱨᱤᱯᱳᱨᱴ ᱢᱟ ᱢᱤᱫ ᱫᱷᱟᱣ ᱵᱚᱱ ᱜᱚᱞᱯᱚ ᱠᱮᱫ ᱜᱮᱭᱟ ᱡᱮ ᱨᱤᱯᱳᱨᱴ ᱫᱚ ᱠᱤᱱᱛᱩ 1% ᱜᱮ ᱮᱢ ᱫᱚ ᱞᱮᱠᱷᱟᱱ ᱜᱮ ᱯᱩᱨᱟᱹ ᱚᱱᱟ 1% ᱦᱚᱸ ᱵᱟᱵᱚᱱ ᱮᱢᱮᱜᱼᱟ᱾ ᱥᱩᱛᱚᱨᱟᱝ ᱚᱱᱟ ᱞᱟᱹᱜᱤᱫ ᱛᱮᱜᱮ ᱟᱵᱚ ᱡᱟᱦᱟᱸᱭ ᱡᱩᱣᱟᱹᱱ ᱠᱚ ᱢᱮᱱᱟᱜ ᱠᱚᱣᱟ, ᱦᱤᱡᱩᱜ ᱞᱟᱹᱠᱛᱤ ᱠᱟᱱᱟ, ᱪᱤᱨᱜᱟᱹᱞ ᱞᱟᱹᱠᱛᱤ ᱠᱟᱱᱟ᱾ ᱠᱟᱨᱚᱱ ᱟᱵᱚ ᱚᱲᱟᱜ ᱟᱰᱮ ᱯᱟᱥᱮ ᱨᱮ ᱢᱤᱫᱴᱮᱱ ᱜᱚᱜᱚ ᱦᱚᱲ ᱡᱩᱫᱤ ᱢᱟᱭᱟᱢ ᱞᱟᱹᱜᱤᱫ ᱛᱮ ᱜᱩᱡᱩᱜ ᱟᱭ, ᱱᱚᱣᱟ ᱠᱷᱚᱱᱟᱜ ᱞᱟᱡᱟᱣ ᱨᱮᱱᱟᱜ ᱫᱚ ᱪᱮᱫ ᱵᱟᱹᱱᱩᱜᱼᱟ ᱡᱮ ᱟᱵᱚ ᱩᱱᱟᱹᱜ ᱜᱟᱱ ᱡᱩᱣᱟᱹᱱ ᱠᱚᱲᱟ ᱠᱩᱲᱤ ᱛᱟᱦᱮᱱ ᱛᱩᱞᱩᱡ ᱛᱮ ᱡᱟᱦᱟᱸᱭ ᱢᱟᱭᱟᱢ ᱵᱚᱱ ᱮᱢ ᱫᱟᱲᱮᱭᱟᱜᱼᱟ, ᱚᱱᱟ ᱵᱟᱝ ᱮᱢ ᱠᱟᱛᱮ ᱩᱱᱤ ᱜᱚᱜᱚ ᱦᱚᱲ ᱥᱮ ᱡᱟᱦᱟᱸᱭ ᱢᱟᱭᱟᱢ ᱫᱚᱨᱠᱟᱨᱟ ᱩᱱᱤ ᱜᱩᱡᱩᱜ ᱨᱮᱵᱚᱱ ᱠᱩᱞᱮ ᱠᱟᱱᱟ᱾ ᱥᱩᱛᱚᱨᱟᱝ ᱢᱟᱭᱟᱢ ᱵᱚᱱ ᱫᱟᱱ ᱢᱟ, ᱚᱱᱠᱟ ᱠᱟᱛᱮ ᱜᱮ ᱱᱚᱣᱟ ᱟᱵᱚᱣᱟᱜ ᱦᱚᱲᱢᱚ ᱵᱷᱟᱜᱮ ᱵᱚᱱ ᱫᱚᱦᱚᱭᱟ, ᱢᱚᱱᱮ ᱡᱤᱣᱤ ᱵᱷᱟᱜᱮ ᱵᱚᱱ ᱫᱚᱦᱚᱭᱟ ᱟᱨ ᱥᱟᱶᱛᱟ ᱵᱷᱟᱜᱮ ᱵᱚᱱ ᱫᱚᱦᱚᱭᱟ᱾ ᱦᱮᱸ, ᱟᱹᱰᱤ ᱵᱷᱟᱜᱮ ᱠᱟᱛᱷᱟ᱾ ᱪᱮᱫᱟᱜ ᱥᱮ ᱱᱤᱛᱚᱜ ᱢᱟᱭᱟᱢ ᱫᱟᱱ ᱫᱚ ᱥᱟᱱᱟᱢ ᱦᱚᱲ ᱠᱚᱜᱮ ᱪᱤᱨᱜᱟᱹᱞ ᱫᱚ ᱮᱠᱟᱞ ᱜᱮ ᱡᱟᱹᱨᱩᱲᱟ᱾ ᱪᱮᱫᱟᱜ ᱥᱮ ᱱᱤᱛᱚᱜ ᱡᱟᱦᱟᱸ ᱥᱛᱷᱤᱛᱤ ᱢᱮᱱᱟᱜ ᱟᱠᱟᱫᱟ, ᱱᱚᱣᱟ ᱠᱷᱟᱹᱛᱤᱨ ᱛᱮ ᱢᱟᱭᱟᱢ ᱫᱚ ᱟᱹᱰᱤ ᱜᱟᱱ ᱦᱚᱲ ᱠᱚᱣᱟᱜ ᱜᱮ ᱞᱟᱹᱠᱛᱤ ᱛᱟᱦᱮᱱ ᱠᱟᱱᱟ᱾ ᱟᱨ ᱢᱤᱫ ᱦᱚᱲ ᱡᱩᱫᱤ ᱞᱟᱦᱟ ᱤᱫᱤᱜᱼᱟᱭ, ᱛᱟᱦᱞᱮ ᱮᱱᱠᱷᱟᱱ ᱯᱮ ᱦᱚᱲᱮ ᱵᱟᱧᱪᱟᱣ ᱫᱟᱲᱮᱭᱟᱜ ᱠᱟᱱᱟ᱾ ᱟᱨ ᱱᱚᱝᱠᱟ ᱠᱟᱛᱮ ᱢᱤᱢᱤᱫ ᱦᱚᱲ ᱠᱚ ᱥᱩᱨ ᱦᱮᱡ ᱞᱮᱱᱠᱷᱟᱱ ᱫᱟᱨᱟᱭ ᱠᱟᱱ ᱫᱤᱱ ᱨᱮ ᱡᱟᱦᱟᱸ ᱛᱤᱱᱟᱹᱜ ᱨᱳᱜᱽ ᱟᱡᱟᱨ ᱠᱚ ᱢᱮᱱᱟᱜ ᱟᱠᱟᱫᱟ, ᱚᱱᱟ ᱠᱚ ᱟᱨᱦᱚᱸ ᱴᱮᱠᱟᱣ ᱫᱟᱨᱟᱢᱚᱜᱼᱟ ᱟᱨ ᱥᱟᱶᱛᱮ ᱟᱨ ᱢᱤᱫ ᱦᱚᱲᱟᱜ ᱡᱤᱣᱤ ᱵᱟᱧᱪᱟᱣ ᱫᱟᱲᱮᱭᱟᱜᱼᱟ᱾ ᱟᱨ ᱱᱚᱣᱟ ᱤᱫᱤ ᱠᱟᱛᱮ ᱟᱨᱦᱚᱸ ᱥᱟᱢᱮᱞᱟ ᱥᱟᱺᱦᱤᱡ ᱛᱮ ᱜᱟᱯᱟᱞᱢᱟᱨᱟᱣ ᱦᱩᱭᱩᱜᱼᱟ, ᱚᱱᱟ ᱢᱟᱲᱟᱝ ᱨᱮ ᱦᱩᱰᱤᱧ ᱢᱟᱪᱷᱟ ᱡᱤᱨᱟᱹᱣ᱾ ᱦᱩᱰᱤᱧ ᱢᱟᱪᱷᱟ ᱡᱤᱨᱟᱹᱣ ᱛᱟᱭᱱᱚᱢ ᱫᱚᱦᱲᱟ ᱛᱮ ᱥᱟᱱᱟᱢ ᱠᱚᱜᱮ ᱥᱟᱹᱜᱩᱱ ᱫᱟᱨᱟᱢ᱾ ᱛᱤᱦᱤᱧ ᱵᱚ ᱜᱟᱯᱟᱞᱢᱟᱨᱟᱣ ᱠᱟᱱ ᱛᱟᱦᱮᱱᱟ ᱵᱞᱟᱰ ᱫᱟᱱ ᱢᱮᱱᱫᱚ ᱵᱞᱟᱰ ᱰᱳᱱᱮᱥᱚᱱ ᱥᱮ ᱢᱟᱭᱟᱢ ᱫᱟᱱ ᱨᱮᱱᱟᱜ ᱠᱟᱛᱷᱟ ᱠᱚ᱾ ᱢᱮᱱᱠᱷᱟᱱ ᱜᱩᱱ ᱢᱟ ᱟᱹᱰᱤ ᱠᱤᱪᱷᱩ ᱜᱮ ᱢᱮᱱᱟᱜ ᱟᱠᱟᱫᱟ᱾ ᱜᱚᱢᱠᱮ, ᱟᱹᱰᱤ ᱜᱟᱱ ᱦᱚᱲ ᱠᱚ ᱜᱮ ᱢᱟᱱᱮ ᱤᱪᱪᱷᱟ ᱛᱟᱦᱮᱸ ᱛᱩᱞᱩᱡ ᱦᱚᱸ ᱢᱟᱭᱟᱢ ᱵᱟᱝ ᱠᱚ ᱫᱟᱱ ᱫᱟᱲᱮᱭᱟᱜᱼᱟ᱾ ᱢᱮᱱᱠᱷᱟᱱ ᱚᱠᱚᱭ ᱠᱚ ᱢᱮᱱᱟᱜ ᱠᱚᱣᱟ ᱡᱮ ᱠᱤ ᱩᱱᱠᱩ ᱤᱪᱪᱷᱟ ᱛᱟᱦᱮᱸ ᱛᱩᱞᱩᱡ ᱦᱚᱸ ᱢᱟᱭᱟᱢ ᱵᱟᱝ ᱠᱚ ᱫᱟᱱ ᱫᱟᱲᱮᱭᱟᱜᱼᱟ? ᱦᱮᱸ, ᱱᱚᱝᱠᱟᱱ ᱦᱚᱸ ᱠᱤᱪᱷᱩ ᱢᱮᱱᱟᱜ ᱠᱚᱣᱟ ᱡᱟᱦᱟᱸᱭ ᱠᱚᱫᱚ ᱢᱟᱭᱟᱢ ᱫᱚ ᱵᱟᱝ ᱠᱚ ᱫᱟᱱ ᱫᱟᱲᱮᱭᱟᱜᱼᱟ᱾ ᱚᱱᱟ ᱡᱟᱦᱟᱸᱛᱮ ᱜᱚᱞᱯᱚ ᱦᱩᱭᱱᱟ ᱥᱮ ᱞᱟᱹᱭ ᱵᱟᱲᱟ ᱦᱩᱭᱱᱟ, ᱡᱟᱦᱟᱸᱭ ᱠᱚᱣᱟᱜ ᱢᱟᱨᱟᱝ ᱥᱟᱨᱡᱟᱨᱤ ᱦᱩᱭ ᱠᱟᱱ ᱛᱟᱠᱚᱣᱟ, ᱩᱱᱠᱩ ᱫᱚ 1 ᱥᱮᱨᱢᱟ ᱫᱷᱩᱨᱮ ᱵᱟᱠᱚ ᱮᱢ ᱫᱟᱲᱮᱭᱟᱜᱼᱟ, 1 ᱥᱮᱨᱢᱟ ᱯᱚᱨᱮ ᱟᱨᱚ ᱪᱮᱠ ᱵᱟᱲᱟ ᱠᱟᱛᱮ ᱠᱚ ᱮᱢ ᱫᱟᱲᱮᱭᱟᱜᱼᱟ᱾ ᱡᱟᱦᱟᱸᱭ ᱠᱚ ᱰᱟᱭᱟᱵᱮᱴᱤᱥ ᱠᱟᱱᱟ ᱠᱚ, ᱩᱱᱠᱩ ᱫᱚ ᱡᱟᱦᱟᱸᱭ ᱤᱱᱥᱩᱞᱤᱱ ᱠᱚ ᱦᱟᱛᱟᱣᱟ, ᱩᱱᱠᱩ ᱫᱚ ᱵᱟᱠᱚ ᱮᱢ ᱫᱟᱲᱮᱭᱟᱜᱼᱟ᱾ ᱡᱟᱦᱟᱸᱭ ᱢᱟᱱᱮ ᱤᱱᱡᱮᱠᱥᱚᱱ ᱛᱮ ᱨᱟᱱ ᱠᱚ ᱦᱟᱛᱟᱣᱟ, ᱤᱱᱥᱩᱞᱤᱱ ᱨᱟᱱ ᱠᱚ ᱦᱟᱛᱟᱣᱟ᱾ ᱢᱮᱱᱠᱷᱟᱱ ᱚᱱᱟ ᱰᱟᱭᱟᱵᱮᱴᱤᱥ ᱵᱷᱤᱛᱨᱤ ᱡᱟᱦᱟᱸᱭ ᱢᱚᱪᱟᱛᱮ ᱨᱟᱱ ᱠᱚ ᱡᱚᱢᱟ ᱟᱨ ᱩᱱᱠᱩᱣᱟᱜ ᱥᱩᱜᱟᱨ ᱞᱮᱵᱮᱞ ᱴᱷᱤᱠ ᱛᱟᱦᱮᱱ ᱛᱟᱠᱚᱣᱟ, ᱩᱱᱠᱩ ᱫᱚᱠᱚ ᱮᱢ ᱫᱟᱲᱮᱭᱟᱜᱼᱟ᱾ ᱡᱟᱦᱟᱸᱭ ᱠᱮᱱᱥᱟᱨ ᱨᱩᱜᱤ ᱠᱟᱱᱟ ᱠᱚ, ᱩᱱᱠᱩ ᱫᱚ ᱵᱟᱠᱚ ᱮᱢ ᱫᱟᱲᱮᱭᱟᱜᱼᱟ᱾ ᱡᱟᱦᱟᱸᱭ ᱴᱤᱵᱤ ᱨᱩᱜᱤ ᱠᱟᱱᱟ ᱠᱚ, ᱩᱱᱠᱩ ᱫᱚ ᱵᱟᱠᱚ ᱮᱢ ᱫᱟᱲᱮᱭᱟᱜᱼᱟ᱾ ᱡᱟᱦᱟᱸᱭ ᱞᱮᱯᱨᱳᱥᱤ ᱠᱟᱱᱟ ᱠᱚ, ᱩᱱᱠᱩ ᱫᱚ ᱵᱟᱠᱚ ᱮᱢ ᱫᱟᱲᱮᱭᱟᱜᱼᱟ᱾ ᱟᱨ ᱢᱚᱬᱮ ᱜᱚᱴᱟᱝ ᱴᱮᱥᱴ ᱦᱩᱭᱩᱜᱼᱟ ᱚᱱᱟ ᱢᱟᱭᱟᱢ ᱯᱚᱨᱮ, ᱚᱱᱟ ᱢᱟᱭᱟᱢ ᱡᱟᱦᱟᱸᱭ ᱚᱱᱟ ᱨᱳᱜᱽ ᱠᱚ ᱛᱟᱦᱮᱱ ᱛᱟᱭᱟ, ᱦᱮᱯᱟᱴᱟᱭᱴᱤᱥ, B, hepatitis C, HIV, syphilis, ᱱᱚᱣᱟ ᱨᱳᱜᱽ ᱠᱚ ᱛᱟᱦᱮᱱᱟ, ᱩᱱᱠᱩ ᱵᱟᱠᱚ ᱮᱢ ᱫᱟᱲᱮᱭᱟᱜᱼᱟ᱾ ᱟᱨ ᱠᱤᱪᱷᱩ ᱠᱤᱪᱷᱩ ᱠᱷᱮᱛᱨᱮ ᱫᱚ ᱠᱤᱪᱷᱩ ᱥᱚᱢᱚᱭ ᱫᱷᱟᱹᱵᱤᱡ ᱵᱟᱠᱚ ᱮᱢ ᱫᱟᱲᱮᱭᱟᱜᱼᱟ, ᱢᱮᱱᱠᱷᱟᱱ ᱛᱟᱨᱯᱚᱨᱮ ᱠᱚ ᱮᱢ ᱫᱟᱲᱮᱭᱟᱜᱼᱟ᱾ ᱡᱮᱢᱚᱱ ᱦᱚᱲᱢᱚ ᱨᱮᱠᱚ ᱠᱷᱚᱫᱟ ᱥᱮ ᱴᱮᱴᱩᱭᱟᱠᱚ, ᱚᱱᱟ ᱫᱚ 6 ᱢᱟᱥ ᱯᱚᱨᱮ ᱫᱚᱠᱚ ᱮᱢ ᱫᱟᱲᱮᱭᱟᱜᱼᱟ᱾ ᱱᱚᱜᱼᱚ ᱱᱚᱝᱠᱟᱱ ᱵᱤᱥᱚᱭ ᱨᱮᱜᱮ ᱢᱟᱭᱟᱢ ᱠᱚᱫᱚ ᱵᱟᱠᱚ ᱮᱢ ᱫᱟᱲᱮᱭᱟᱜᱼᱟ᱾ ᱟᱪᱪᱷᱟ ᱜᱚᱝᱠᱮ, ᱮᱢᱚᱱ ᱦᱚᱸ ᱥᱛᱷᱤᱛᱤ ᱯᱟᱲᱟᱜᱼᱟ ᱡᱮ ᱠᱤ ᱟᱹᱰᱤ ᱜᱟᱱ ᱦᱚᱲ ᱠᱚ ᱮᱠᱥᱤᱰᱮᱱᱴ ᱥᱮ ᱡᱟᱦᱟᱱᱟᱜ ᱦᱟᱥᱯᱟᱛᱟᱞ ᱨᱮ ᱡᱟᱦᱟᱸᱭ ᱠᱚ ᱵᱷᱚᱨᱛᱤ ᱢᱮᱱᱟᱜ ᱟᱠᱟᱫ ᱠᱚᱣᱟ, ᱩᱱᱠᱩ ᱠᱚ ᱟᱹᱰᱤ ᱡᱟᱹᱨᱩᱲ ᱢᱮᱱᱟᱜ ᱟᱠᱟᱫᱟ, ᱢᱮᱱᱠᱷᱟᱱ ᱢᱤᱫ ᱦᱚᱲ ᱥᱩᱨ ᱦᱤᱡᱩᱜ ᱠᱟᱱᱟ, ᱢᱮᱱᱠᱷᱟᱱ ᱩᱱᱤᱭᱟᱜ ᱵᱟᱰᱟᱭ ᱵᱟᱹᱱᱩᱜ ᱟᱠᱟᱫᱟ ᱡᱮ ᱠᱤ ᱩᱱᱤ ᱮᱢ ᱫᱚᱨᱠᱟᱨ ᱥᱮ ᱵᱟᱝ ᱫᱚᱨᱠᱟᱨᱟ, ᱥᱮ ᱩᱱᱤᱭᱟᱜ ᱪᱮᱫ ᱮᱴᱠᱮᱴᱚᱬᱮ ᱯᱚᱨᱮᱛᱮ ᱦᱩᱭ ᱫᱟᱲᱮᱭᱟᱜᱼᱟ᱾ ᱢᱮᱱᱠᱷᱟᱱ ᱢᱟᱱᱮ ᱱᱚᱝᱠᱟᱱ ᱥᱛᱷᱤᱛᱤ ᱨᱮ ᱟᱠᱚ ᱟᱪᱠᱟ ᱜᱮᱠᱚ ᱢᱟᱭᱟᱢ ᱠᱚ ᱰᱳᱱᱮᱴᱟ, ᱢᱮᱱᱠᱷᱟᱱ ᱤᱱᱟᱹ ᱛᱟᱭᱱᱚᱢ ᱪᱮᱫ ᱞᱮᱠᱟᱱᱟᱜ ᱥᱛᱷᱤᱛᱤ ᱧᱮᱞ ᱧᱟᱢᱚᱜ ᱠᱟᱱᱟ ᱡᱮ ᱠᱤ ᱩᱱᱠᱩ ᱠᱚ ᱦᱚᱲ ᱠᱚᱣᱟᱜ ᱪᱮᱫ ᱞᱮᱠᱟᱱᱟᱜ ᱮᱴᱠᱮᱴᱚᱬᱮ ᱦᱩᱭ ᱫᱟᱲᱮᱭᱟᱜᱼᱟ? ᱟᱪᱪᱷᱟ, ᱱᱚᱜᱼᱚᱭ ᱡᱟᱦᱟᱸᱭ ᱵᱚᱱ ᱞᱟᱹᱭ ᱵᱟᱲᱟ ᱠᱮᱜᱼᱟ, ᱱᱚᱣᱟ ᱠᱚ ᱨᱳᱜᱽ ᱛᱟᱦᱮᱸ ᱞᱮᱱᱠᱷᱟᱱ ᱫᱚ ᱵᱟᱠᱚ ᱮᱢ ᱫᱟᱲᱮᱭᱟᱜᱼᱟ᱾ ᱢᱮᱱᱠᱷᱟᱱ ᱠᱤᱪᱷᱩ ᱫᱚ ᱥᱚᱝᱠᱨᱟᱢᱚᱠ ᱨᱳᱜᱽ, ᱡᱟᱦᱟᱸ ᱠᱚ ᱵᱟᱝ ᱵᱟᱲᱟᱭᱚᱜᱼᱟ, ᱤᱧᱟᱹᱝ ᱦᱚᱲᱢᱚ ᱵᱷᱤᱛᱤᱨ ᱨᱮ ᱮᱰᱥ ᱥᱮ HIV ᱢᱮᱱᱟᱜᱼᱟ, ᱤᱧ ᱵᱟᱹᱧ ᱵᱟᱲᱟᱭᱟ, ᱠᱟᱨᱚᱱ ᱚᱱᱟ ᱨᱳᱜᱽ ᱞᱚᱠᱠᱷᱚᱱ ᱯᱩᱥᱴᱟᱹᱣ ᱫᱚ ᱟᱹᱰᱤ ᱥᱚᱢᱚᱭ ᱦᱟᱛᱟᱣᱟ᱾ ᱦᱮᱯᱟᱴᱟᱭᱴᱤᱥ B, C, ᱡᱟᱦᱟᱸ ᱡᱚᱱᱰᱤᱥ ᱨᱮᱱᱟᱜ ᱢᱤᱫ ᱨᱚᱠᱚᱢ ᱯᱨᱚᱠᱟᱨ ᱵᱷᱮᱫ ᱠᱟᱱᱟ, ᱚᱱᱟ ᱦᱚᱸ ᱟᱵᱚ ᱦᱚᱲᱢᱚ ᱨᱮ ᱛᱟᱦᱮᱱ ᱠᱷᱟᱱ, ᱢᱮᱱᱠᱷᱟᱱ ᱨᱳᱜᱽ ᱫᱚ ᱵᱟᱝ ᱯᱩᱥᱴᱟᱹᱜ ᱛᱮ ᱵᱟᱵᱚᱱ ᱵᱩᱡᱟ᱾ ᱟᱫᱚ ᱱᱚᱣᱟ ᱨᱮᱱᱟᱜ ᱥᱩᱵᱤᱫᱷᱟ ᱦᱩᱭᱩᱜ ᱠᱟᱱᱟ, ᱨᱚᱠᱛᱚᱫᱟᱱ ᱨᱮᱱᱟᱜ ᱫᱚ ᱥᱮ ᱢᱟᱭᱟᱢ ᱫᱟᱱ ᱨᱮᱱᱟᱜ ᱫᱚ, ᱟᱢ ᱚᱱᱟ ᱢᱟᱭᱟᱢᱮᱢ ᱮᱢ ᱠᱮᱜᱼᱟ, ᱮᱢ ᱯᱚᱨᱮ ᱱᱚᱣᱟ ᱢᱟᱭᱟᱢ ᱫᱚ ᱯᱚᱨᱤᱠᱠᱷᱟ ᱦᱩᱭᱩᱜᱼᱟ ᱢᱚᱬᱮ ᱜᱚᱴᱟᱝ ᱨᱳᱜᱽ ᱞᱟᱹᱜᱤᱫ ᱛᱮ, ᱮᱠᱫᱚᱢ ᱢᱮᱱᱰᱮᱴᱚᱨᱤ ᱴᱮᱥᱴ ᱠᱟᱱᱟ ᱡᱟᱦᱟᱸ ᱠᱚ ᱞᱟᱹᱭᱟ᱾ ᱚᱱᱟ ᱫᱚ ᱦᱩᱭᱩᱜ ᱠᱟᱱᱟ HIV, ᱢᱟᱱᱮ ᱮᱰᱥ ᱞᱟᱹᱜᱤᱫ ᱛᱮ ᱡᱟᱦᱟᱸ ᱤᱭᱟᱹ ᱦᱩᱭᱩᱜ ᱠᱟᱱᱟ, ᱨᱳᱜᱽ ᱞᱟᱹᱜᱤᱫ ᱛᱮ ᱡᱟᱦᱟᱸ ᱡᱤᱵᱟᱱᱩ, ᱚᱱᱟ ᱠᱚ ᱧᱮᱞᱟ, HIV, hepatitis B, hepatitis C, syphilis ᱠᱚ ᱧᱮᱞᱟ, ᱢᱟᱱᱮ ᱡᱟᱦᱟᱸ ᱢᱤᱫᱴᱮᱱ ᱡᱳᱣᱱᱚ ᱨᱳᱜᱽ, ᱟᱨ ᱢᱚᱬᱮ ᱜᱚᱴᱟᱝᱟᱜ ᱫᱚ ᱦᱩᱭᱩᱜ ᱠᱟᱱᱟ ᱢᱮᱞᱮᱨᱤᱭᱟ᱾ ᱱᱚᱣᱟ ᱠᱚ ᱛᱟᱦᱮᱸ ᱞᱮᱱᱠᱷᱟᱱ ᱫᱚ ᱚᱱᱟ ᱫᱚ ᱚᱱᱟ ᱴᱮᱥᱴ ᱨᱮ ᱧᱟᱢᱚᱜᱚᱜᱼᱟ, ᱚᱱᱟ ᱫᱚᱠᱚ ᱰᱤᱥᱠᱟᱨᱰᱟ ᱥᱮᱠᱚ ᱵᱟᱹᱛᱤᱞᱟ, ᱚᱱᱟ ᱢᱟᱭᱟᱢ ᱫᱚ ᱮᱴᱟᱜ ᱦᱚᱲ ᱫᱚ ᱵᱟᱠᱚ ᱮᱢᱟ ᱠᱚᱣᱟ᱾ ᱛᱟᱨᱯᱚᱨᱮ ᱱᱚᱣᱟ ᱡᱟᱦᱟᱸ ᱥᱩᱵᱤᱫᱷᱟ ᱦᱩᱭᱩᱜ ᱠᱟᱱᱟ, ᱡᱟᱦᱟᱸᱭᱟᱜ HIV ᱥᱟᱵ ᱮᱱᱟ, ᱩᱱᱤ ᱫᱚ ᱪᱤᱠᱟᱹᱭᱟ? ᱥᱮ ᱪᱤᱠᱟᱹᱛᱮᱭ ᱵᱩᱡᱟ? ᱥᱮ ᱪᱮᱫ ᱪᱤᱠᱟᱹᱭᱟ? ᱚᱱᱟ ᱞᱟᱹᱜᱤᱫ ᱫᱚ ᱡᱚᱛᱚ ᱵᱞᱟᱰ ᱵᱮᱝᱠ ᱠᱚᱨᱮ ᱜᱮ ᱠᱟᱣᱩᱱᱥᱤᱞᱟᱨ ᱢᱮᱱᱟᱜ ᱠᱚᱣᱟ᱾ ᱩᱱᱠᱩ ᱫᱚ ᱩᱱᱤ ᱤᱭᱟᱹ ᱠᱟᱛᱮ ᱜᱮ ᱩᱱᱤᱭᱟᱜ ᱠᱚᱱᱯᱷᱤᱰᱮᱱᱥᱤᱭᱟᱞᱤᱴᱤ ᱥᱮ ᱜᱳᱯᱚᱱᱤᱭᱚᱛᱟ ᱠᱚ ᱵᱩᱡᱟᱭᱟ ᱡᱮ ᱩᱱᱤ ᱫᱤᱥᱚᱢ ᱦᱚᱲ ᱫᱚ ᱵᱟᱭ ᱵᱟᱲᱟᱭ ᱦᱚᱪᱚ ᱠᱚᱣᱟ ᱡᱮ ᱱᱩᱭ ᱦᱚᱲᱟᱜ ᱫᱚ HIV ᱢᱮᱱᱟᱜᱼᱟ᱾ ᱩᱱᱤ ᱫᱚ ᱜᱳᱯᱚᱱ ᱵᱷᱟᱵᱮ ᱦᱚᱦᱚᱭᱟᱭ, ᱦᱚᱦᱚ ᱠᱟᱛᱮ ᱵᱩᱡᱷᱟᱹᱣ ᱮᱭᱟᱭ ᱡᱮ ᱱᱚᱣᱟ ᱨᱳᱜᱽ ᱫᱚ ᱱᱮᱛᱟᱨ ᱫᱚ ᱜᱩᱡᱩᱜ ᱟᱱ ᱨᱳᱜᱽ ᱫᱚ ᱵᱟᱝ ᱠᱟᱱᱟ᱾ ᱱᱚᱣᱟ ᱨᱮᱱᱟᱜ ᱨᱟᱱ ᱢᱩᱨᱜᱟᱹᱱ ᱫᱚ ᱥᱚᱨᱠᱟᱨᱤ ᱵᱷᱟᱵᱮ ᱜᱮ ᱮᱠᱟᱞ ᱵᱤᱱᱟᱹ ᱯᱚᱭᱥᱟ ᱛᱮ ᱧᱟᱢᱚᱜᱼᱟ᱾ ᱚᱱᱟ ᱞᱟᱹᱜᱤᱫ ᱛᱮ ᱱᱚᱣᱟ ᱫᱚ ᱡᱮ ᱠᱳᱱᱳ ᱵᱞᱟᱰ ᱵᱮᱝᱠ ᱨᱮ ᱡᱟᱦᱟᱸ ᱴᱮᱥᱴ ᱠᱚ ᱠᱚᱨᱟᱣᱟ, ᱥᱠᱨᱤᱱᱤᱝ ᱴᱮᱥᱴ ᱠᱚ ᱠᱚᱨᱟᱣᱟ, ᱯᱨᱟᱛᱷᱚᱢᱤᱠ ᱴᱮᱥᱴ ᱠᱚ ᱠᱚᱨᱟᱣᱟ᱾ ᱚᱱᱟ ᱦᱚᱛᱮᱡ ᱛᱮ ᱟᱨᱚ ᱥᱮᱱᱴᱟᱨ ᱨᱮᱠᱚ ᱠᱳᱞᱮᱭᱟ, ᱡᱟᱦᱟᱸ ᱨᱮ ᱚᱱᱟ ᱨᱮᱫᱚ ᱠᱚᱱᱯᱷᱟᱨᱢᱮᱴᱨᱤ ᱴᱮᱥᱴ ᱦᱩᱭᱩᱜᱼᱟ᱾ ᱮᱠᱷᱚᱱ ᱱᱤᱭᱟᱹ ᱠᱚᱱᱯᱷᱟᱨᱢ ᱦᱩᱭ ᱞᱮᱱᱠᱷᱟᱱ ᱱᱩᱭ ᱫᱚ ᱥᱚᱨᱠᱟᱨᱤ ᱵᱷᱟᱵᱮ ᱛᱮ ᱟᱫᱚ ᱱᱚᱣᱟ ᱯᱩᱨᱟᱹ ᱪᱤᱠᱤᱛᱥᱟ ᱜᱮ, ᱱᱚᱣᱟ HIV ᱨᱮᱱᱟᱜ ᱪᱤᱠᱤᱛᱥᱟ ᱫᱚ ᱥᱟᱨᱟ ᱡᱤᱵᱚᱱ ᱪᱟᱞᱟᱜᱼᱟ᱾ ᱮᱵᱚᱝ ᱱᱚᱣᱟ ᱥᱟᱨᱟ ᱡᱤᱵᱚᱱ ᱨᱮᱱᱟᱜ ᱱᱚᱣᱟ ᱪᱤᱠᱤᱛᱥᱟ ᱡᱮ ᱡᱩᱫᱤ ᱦᱟᱛᱟᱣᱟᱭ, ᱛᱟᱦᱚᱞᱮ ᱠᱤᱱᱛᱩ ᱩᱱᱤ ᱦᱚᱲ ᱫᱚ ᱚᱱᱟ ᱨᱳᱜᱽ ᱵᱟᱝ ᱯᱩᱥᱴᱟᱹ ᱠᱟᱛᱮ ᱥᱮ ᱟᱨᱚ ᱚᱵᱚᱱᱚᱛᱤ ᱵᱟᱝ ᱦᱩᱭᱩᱜ ᱛᱮ ᱩᱱᱤ ᱫᱚ ᱱᱟᱯᱟᱭ ᱛᱮ ᱡᱤᱵᱚᱱᱮ ᱠᱷᱟᱸᱰᱟᱣ ᱫᱟᱲᱮᱭᱟᱜᱼᱟ᱾ ᱟᱨ ᱚᱱᱠᱟ ᱜᱮ ᱦᱮᱯᱟᱴᱟᱭᱴᱤᱥ B, C, ᱱᱚᱣᱟ ᱨᱳᱜᱽ ᱨᱮᱱᱟᱜ ᱠᱷᱚᱨᱪᱟ, ᱪᱤᱠᱤᱛᱥᱟ ᱠᱷᱚᱨᱪᱟ ᱫᱚ ᱟᱹᱰᱤ ᱡᱟᱹᱥᱛᱤᱭᱟ᱾ ᱚᱱᱠᱟ ᱜᱮ ᱩᱱᱤ ᱠᱟᱣᱩᱱᱥᱤᱞᱟᱨ ᱚᱱᱟ ᱜᱳᱯᱚᱱ ᱵᱷᱟᱵᱮ ᱩᱱᱠᱩ ᱦᱚᱦᱚ ᱠᱟᱛᱮ ᱱᱮᱛᱟᱨ ᱫᱚ ᱥᱮᱱᱴᱟᱨ ᱛᱮᱭᱟᱨ, ᱱᱚᱣᱟ ᱨᱮᱱᱟᱜ ᱦᱚᱸ ᱢᱤᱫᱴᱮᱱ ᱱᱮᱥᱱᱟᱞ ᱯᱨᱳᱜᱨᱟᱢ ᱛᱮᱭᱟᱨ ᱟᱠᱟᱱᱟ, National Viral Hepatitis Control Program᱾ ᱱᱚᱣᱟ ᱯᱨᱳᱜᱨᱟᱢ ᱢᱟᱫᱽᱫᱷᱚᱢ ᱛᱮ ᱱᱩᱠᱩ ᱫᱚ ᱟᱨᱚ ᱠᱚᱱᱯᱷᱟᱨᱢᱮᱴᱨᱤ ᱥᱮᱱᱴᱟᱨ ᱠᱚ ᱠᱳᱞ ᱠᱚᱣᱟ, ᱡᱟᱦᱟᱸᱭ ᱠᱚᱣᱟᱜ ᱨᱟᱱ ᱢᱩᱨᱜᱟᱹᱱ ᱥᱮ ᱪᱤᱠᱤᱛᱥᱟ ᱨᱮᱱᱟᱜ ᱫᱚᱨᱠᱟᱨ ᱢᱮᱱᱟᱜᱼᱟ, ᱩᱱᱠᱩ ᱠᱚ ᱪᱤᱠᱤᱛᱥᱟ ᱦᱚᱪᱚ ᱠᱚᱣᱟ᱾ ᱩᱱᱠᱩ ᱦᱚᱸ ᱱᱚᱣᱟ ᱪᱤᱠᱤᱛᱥᱟ ᱛᱮ ᱠᱚ ᱮᱠᱫᱚᱢ ᱠᱚ ᱵᱮᱥ ᱩᱛᱟᱹᱨᱚᱜᱼᱟ ᱠᱚ᱾ ᱟᱨ ᱢᱤᱫᱴᱮᱱ ᱵᱟᱹᱠᱤ ᱛᱟᱦᱮᱱᱟ ᱥᱤᱯᱤᱞᱤᱥ᱾ ᱥᱤᱯᱤᱞᱤᱥ ᱦᱚᱸ ᱟᱹᱰᱤ ᱞᱚᱜᱚᱱ ᱛᱮ ᱪᱤᱠᱤᱛᱥᱟ ᱜᱟᱱᱚᱜᱼᱟ ᱮᱵᱚᱝ ᱱᱚᱣᱟ ᱫᱚ ᱥᱚᱦᱚᱡ ᱛᱮ ᱵᱮᱥᱚᱜᱼᱟ᱾ ᱥᱩᱛᱚᱨᱟᱝ ᱟᱵᱚ ᱵᱚᱱ ᱧᱮᱞ ᱠᱮᱜᱼᱟ, ᱟᱵᱚ ᱡᱩᱫᱤ ᱦᱚᱲᱢᱚ ᱨᱮ ᱱᱚᱣᱟ ᱠᱚ ᱨᱳᱜᱽ ᱛᱟᱦᱮᱱᱟ, ᱵᱟᱝ ᱵᱚᱱ ᱵᱟᱰᱟᱭᱟ, ᱢᱮᱱᱠᱷᱟᱱ ᱵᱞᱟᱰ ᱰᱳᱱᱮᱴ ᱥᱮ ᱢᱟᱭᱟᱢ ᱫᱟᱱ ᱫᱚᱣᱞᱚᱛ ᱛᱮ ᱟᱵᱚ ᱱᱚᱣᱟ ᱠᱚᱵᱚᱱ ᱵᱟᱲᱟᱭᱟᱵᱚᱱ, ᱵᱟᱲᱟᱭ ᱠᱟᱛᱮ ᱪᱤᱠᱤᱛᱥᱟ ᱨᱮᱱᱟᱜ ᱥᱩᱡᱳᱜᱽ ᱵᱚᱱ ᱧᱟᱢᱟ᱾ ᱠᱟᱨᱚᱱ ᱱᱚᱣᱟ ᱪᱤᱠᱤᱛᱥᱟ ᱫᱚ ᱟᱹᱰᱤ ᱵᱮᱭ ᱥᱟᱫᱽᱫᱷᱚ ᱠᱟᱱᱟ᱾ ᱢᱤᱫᱴᱮᱱ HIV ᱨᱮᱱᱟᱜ ᱪᱤᱠᱤᱛᱥᱟ ᱢᱤᱫᱴᱮᱱ ᱦᱚᱲ ᱱᱤᱡᱮ ᱛᱮᱫᱚ ᱵᱟᱭ ᱠᱚᱨᱟᱣ ᱫᱟᱲᱮᱭᱟᱜᱼᱟ, ᱠᱟᱨᱚᱱ ᱚᱱᱟ ᱫᱚ ᱟᱹᱰᱤ ᱞᱟᱠᱷ ᱞᱟᱠᱷ ᱠᱳᱴᱤ ᱠᱳᱴᱤ ᱴᱟᱠᱟ ᱨᱮᱱᱟᱜ ᱵᱮᱯᱟᱨ, ᱥᱟᱨᱟ ᱡᱤᱵᱚᱱ ᱪᱤᱠᱤᱛᱥᱟ ᱦᱩᱭᱩᱜᱼᱟ᱾ ᱦᱮᱯᱟᱴᱟᱭᱴᱤᱥ B ᱨᱮᱱᱟᱜ ᱦᱚᱸ ᱥᱟᱨᱟ ᱡᱤᱵᱚᱱ ᱪᱤᱠᱤᱛᱥᱟ ᱦᱩᱭᱩᱜᱼᱟ, ᱠᱤᱱᱛᱩ ᱦᱮᱯᱟᱴᱟᱭᱴᱤᱥ C ᱫᱚ 9 ᱢᱟᱥ ᱪᱤᱠᱤᱛᱥᱟ ᱞᱮᱠᱷᱟᱱ ᱜᱮ ᱵᱮᱥᱚᱜᱼᱟ᱾ ᱥᱤᱯᱷᱤᱞᱤᱥ ᱫᱚ ᱢᱤᱫ ᱥᱚᱯᱛᱟᱦᱚ ᱨᱮᱱᱟᱜ ᱪᱤᱠᱤᱛᱥᱟ ᱞᱮᱠᱷᱟᱱ ᱜᱮ ᱵᱮᱥᱚᱜᱼᱟ᱾ ᱥᱩᱛᱚᱨᱟᱝ ᱟᱵᱚ ᱡᱟᱦᱟᱸᱭ ᱠᱚ ᱵᱟᱵᱚᱱ ᱵᱟᱲᱟᱭ ᱟᱠᱟᱫ ᱦᱚᱲᱢᱚ ᱨᱮ ᱱᱚᱣᱟ ᱠᱚ ᱨᱳᱜᱽ ᱠᱚ ᱢᱮᱱᱟᱜᱼᱟ, ᱱᱚᱣᱟ ᱦᱚᱸ ᱢᱤᱫᱴᱮᱱ ᱩᱯᱚᱠᱟᱨᱤᱛᱟ ᱠᱟᱱᱟ ᱡᱮ ᱟᱵᱚ ᱢᱟᱭᱟᱢ ᱫᱟᱱ ᱞᱮᱠᱷᱟᱱ ᱟᱵᱚ ᱱᱚᱣᱟ ᱨᱳᱜᱽ ᱠᱚᱵᱚᱱ ᱡᱩᱫᱤ ᱛᱟᱦᱮᱱ ᱠᱷᱟᱱ, ᱚᱱᱟ ᱵᱚ ᱧᱮᱞ ᱧᱟᱢ ᱫᱟᱲᱮᱭᱟᱜᱼᱟ ᱮᱵᱚᱝ ᱪᱤᱠᱤᱛᱥᱟ ᱨᱮᱱᱟᱜ ᱵᱮᱵᱚᱥᱛᱷᱟ ᱦᱩᱭ ᱫᱟᱲᱮᱭᱟᱜᱼᱟ᱾ ᱛᱟᱦᱞᱮ ᱞᱟᱹᱭ ᱜᱟᱱᱚᱜᱼᱟ ᱡᱮ ᱠᱤ ᱱᱤᱛᱚᱜ ᱵᱚᱛᱚᱨ ᱨᱮᱱᱟᱜ ᱪᱮᱫ ᱦᱚᱸ ᱵᱟᱹᱱᱩᱜ ᱠᱟᱫᱟ, ᱡᱮ ᱠᱤ HIV ᱤᱫᱤ ᱠᱟᱛᱮ ᱦᱚᱸ ᱟᱹᱰᱤ ᱜᱟᱱ ᱦᱚᱲ ᱠᱚ ᱵᱚᱛᱚᱨᱚᱜᱼᱟ ᱡᱮ ᱠᱤ ᱱᱚᱣᱟ ᱢᱤᱫᱴᱮᱱ ᱜᱩᱡᱩᱜ ᱟᱡᱟᱨ ᱠᱟᱱᱟ᱾ ᱛᱚ ᱱᱚᱣᱟ ᱦᱚᱸ ᱥᱚᱨᱠᱟᱨ ᱯᱟᱦᱴᱟ ᱥᱮᱱ ᱠᱷᱚᱱ ᱜᱚᱲᱚ ᱥᱚᱯᱚᱦᱚᱫ ᱞᱮᱠᱟᱛᱮ ᱩᱱᱠᱩ ᱠᱚ ᱵᱮᱥ ᱠᱚ ᱞᱟᱹᱜᱤᱫ ᱛᱮ ᱠᱩᱨᱩᱢᱩᱴᱩ ᱨᱮᱠᱚ ᱢᱮᱱᱟᱜ ᱟᱠᱟᱫ ᱠᱚᱣᱟ᱾ ᱟᱨ ᱡᱟᱦᱟᱸ ᱛᱤᱱᱟᱹᱜ ᱢᱟᱨᱟᱝ ᱢᱟᱨᱟᱝ ᱟᱡᱟᱨ ᱠᱚ ᱢᱮᱱᱟᱜ ᱟᱠᱟᱫᱟ, ᱚᱱᱟ ᱠᱷᱟᱹᱛᱤᱨ ᱛᱮᱦᱚᱸ ᱵᱚᱛᱚᱨ ᱨᱮᱱᱟᱜ ᱪᱮᱫ ᱦᱚᱸ ᱵᱟᱹᱱᱩᱜ ᱟᱠᱟᱫᱟ᱾ ᱢᱮᱱᱠᱷᱟᱱ ᱜᱚᱢᱠᱮ, ᱱᱤᱛᱚᱜ ᱵᱞᱟᱰ ᱰᱳᱱᱮᱥᱚᱱ ᱠᱮᱢᱯ ᱠᱚᱨᱮ ᱱᱤᱛᱚᱜ ᱡᱟᱦᱟᱸ ᱢᱟᱭᱟᱢ ᱠᱚ ᱦᱟᱛᱟᱣ ᱵᱟᱲᱟᱭᱮᱫᱟ, ᱟᱹᱰᱤ ᱜᱟᱱ ᱦᱚᱲ ᱠᱚᱣᱟᱜ ᱠᱩᱠᱞᱤ ᱛᱟᱦᱮᱱᱟ ᱡᱮ ᱠᱤ ᱛᱤᱱᱟᱹᱜ ᱜᱟᱱ ᱢᱟᱭᱟᱢ ᱠᱚ ᱦᱟᱛᱟᱣᱟ, ᱡᱟᱛᱮ ᱩᱱᱠᱩ ᱪᱤᱨᱜᱟᱹᱞ ᱠᱟᱛᱮ ᱟᱠᱚ ᱦᱚᱸ ᱡᱟᱛᱮ ᱢᱟᱭᱟᱢ ᱠᱚ ᱫᱟᱱᱟ᱾ ᱛᱚ ᱚᱱᱟ ᱛᱤᱱᱟᱹᱜ ᱜᱟᱱ ᱮᱢᱟᱣᱩᱱᱴ ᱛᱟᱦᱮᱱᱟ ᱡᱮ ᱠᱤ ᱵᱞᱟᱰ ᱰᱳᱱᱮᱥᱚᱱ ᱠᱮᱢᱯ ᱨᱮ ᱟᱠᱚ ᱢᱟᱭᱟᱢ ᱠᱚ ᱫᱟᱱᱟ? ᱟᱪᱪᱷᱟ, ᱱᱚᱣᱟ ᱫᱚ ᱢᱤᱫᱴᱮᱱ ᱦᱤᱥᱟᱹᱵ ᱦᱩᱭᱩᱜ ᱠᱟᱱᱟ ᱡᱮ 50 ᱪᱮᱛᱟᱱ ᱨᱮ ᱠᱷᱟᱱ ᱫᱚ 350 ml ᱠᱚ ᱵᱞᱟᱰ ᱠᱚ ᱦᱟᱛᱟᱣᱟ᱾ ᱮᱵᱚᱝ ᱚᱱᱟ ᱫᱚ ᱩᱫᱵᱷᱤᱡᱽᱡ ᱵᱞᱟᱰ ᱠᱟᱱᱟ ᱥᱮ, ᱚᱱᱟ ᱫᱚ ᱟᱵᱚ ᱦᱚᱲᱢᱚ ᱨᱮᱱᱟᱜ ᱠᱟᱹᱢᱤ ᱨᱮᱫᱚ ᱵᱟᱝ ᱞᱟᱜᱟᱜ ᱠᱟᱱᱟ᱾ ᱚᱱᱟ ᱫᱚ ᱵᱟᱹᱲᱛᱤ ᱵᱞᱟᱰ ᱜᱮ᱾ ᱚᱱᱟ ᱫᱚ ᱢᱤᱫᱴᱮᱱ ᱚᱱᱠᱟ ᱠᱟᱛᱮ ᱥᱟᱭᱮᱱᱴᱤᱥᱴ ᱠᱚ ᱥᱮ ᱵᱳᱭᱜᱟᱱᱤᱠ ᱠᱚ ᱦᱤᱥᱟᱹᱵ ᱟᱠᱟᱫᱼᱟ᱾ ᱟᱵᱚ ᱡᱩᱫᱤ ᱠᱮᱡᱤ ᱯᱨᱚᱛᱤ ᱵᱞᱟᱰ ᱨᱮᱱᱟᱜ ᱦᱤᱥᱟᱹᱵ ᱵᱚᱱ ᱥᱟᱵᱟ, ᱠᱚᱲᱟ ᱜᱤᱫᱽᱨᱟᱹ ᱠᱷᱮᱛᱨᱮ ᱫᱚ 76 ml ᱯᱨᱚᱛᱤ ᱠᱮᱡᱤ ᱨᱮ ᱛᱟᱦᱮᱱᱟ ᱢᱟᱭᱟᱢ᱾ ᱟᱪᱪᱷᱟ, ᱠᱩᱲᱤ ᱜᱤᱫᱽᱨᱟᱹ ᱠᱷᱮᱛᱨᱮ ᱫᱚ 66 ml, ᱢᱟᱱᱮ 66 ml ᱯᱨᱚᱛᱤ ᱠᱮᱡᱤ ᱨᱮ ᱛᱟᱦᱮᱱᱟ᱾ ᱟᱪᱪᱷᱟ᱾ ᱛᱟᱨᱯᱚᱨᱮ ᱱᱚᱣᱟ ᱦᱤᱥᱟᱹᱵ ᱦᱩᱭ ᱠᱟᱱᱟ ᱡᱮ ᱱᱚᱣᱟ ᱦᱚᱲᱢᱚ ᱨᱮᱱᱟᱜ ᱠᱟᱹᱢᱤ ᱞᱟᱹᱜᱤᱫ ᱛᱮ 50 ml ᱞᱟᱜᱟᱜᱼᱟ, ᱵᱟᱱᱟ ᱦᱚᱲ ᱠᱷᱮᱛᱨᱮ ᱜᱮ, ᱠᱩᱲᱤ ᱜᱤᱫᱽᱨᱟᱹ ᱠᱷᱮᱛᱨᱮ ᱦᱚᱸ, ᱠᱚᱲᱟ ᱜᱤᱫᱽᱨᱟᱹ ᱠᱷᱮᱛᱨᱮ ᱦᱚᱸ᱾ ᱛᱟᱦᱚᱞᱮ ᱫᱚ ᱧᱮᱞᱚᱜ ᱠᱟᱱᱟ ᱡᱮ ᱠᱚᱲᱟ ᱜᱤᱫᱽᱨᱟᱹ ᱫᱚ 26 ml ᱵᱟᱹᱲᱛᱤ ᱛᱟᱦᱮᱸᱭᱮᱱᱟ, ᱠᱩᱲᱤ ᱜᱤᱫᱽᱨᱟᱹ ᱫᱚ 16 ml ᱵᱟᱹᱲᱛᱤ ᱛᱟᱦᱮᱸᱭᱮᱱᱟ᱾ ᱮᱵᱚᱝ ᱡᱚᱠᱷᱚᱱ ᱠᱚ ᱦᱟᱛᱟᱣᱟ, ᱚᱱᱟ ᱫᱚ 8 ml ᱠᱚ ᱦᱟᱛᱟᱣᱟ, ᱢᱟᱱᱮ 8 ml ᱫᱚ ᱠᱩᱲᱤ ᱜᱤᱫᱽᱨᱟᱹ ᱠᱷᱮᱛᱨᱮ ᱵᱮᱥᱤ ᱛᱟᱦᱮᱸᱭᱮᱱᱟ, ᱱᱩᱭᱟᱜ ᱫᱚ 18 ml ᱵᱮᱥᱤ ᱛᱟᱦᱮᱸᱭᱮᱱᱟ᱾ ᱥᱩᱛᱚᱨᱟᱝ ᱢᱟᱱᱮ ᱵᱚᱛᱚᱨ ᱜᱮ ᱵᱟᱹᱱᱩᱜᱼᱟ, ᱦᱚᱲᱢᱚ ᱨᱮᱱᱟᱜ ᱢᱟᱱᱮ ᱵᱟᱹᱲᱛᱤ ᱚᱝᱥᱚ ᱜᱮ ᱦᱟᱛᱟᱣ ᱦᱩᱭᱩᱜ ᱠᱟᱱᱟ᱾ ᱦᱚᱲᱢᱚ ᱨᱮᱱᱟᱜ ᱠᱟᱹᱢᱤ ᱞᱟᱜᱟᱣ ᱛᱮ ᱡᱟᱦᱟᱸ ᱢᱟᱭᱟᱢ ᱞᱟᱜᱟᱜᱼᱟ, ᱚᱱᱟ ᱨᱮᱱᱟᱜ ᱫᱚ ᱱᱟᱥᱮᱱᱟᱜ ᱡᱚᱴᱮᱫ ᱦᱚᱸ ᱵᱟᱵᱚᱱ ᱡᱚᱴᱮᱫ ᱮᱫᱟ᱾ ᱥᱩᱛᱚᱨᱟᱝ ᱵᱚᱛᱚᱨ ᱫᱚ ᱮᱠᱟᱞ ᱜᱮ ᱵᱟᱹᱱᱩᱜᱼᱟ᱾ ᱮᱠᱫᱚᱢ ᱮᱠᱟᱞ ᱜᱮ᱾ ᱛᱟᱦᱞᱮ ᱪᱮᱫ ᱡᱟᱦᱟᱸ ᱛᱤᱱᱟᱹᱜ ᱢᱟᱭᱟᱢ ᱫᱟᱱ ᱫᱚ ᱟᱹᱰᱤ ᱱᱟᱯᱟᱭ ᱜᱮᱭᱟ, ᱟᱨ ᱱᱚᱣᱟ ᱫᱚ ᱢᱤᱫᱴᱮᱱ ᱥᱚᱨᱮᱥ ᱠᱟᱹᱢᱤ ᱠᱟᱱᱟ, ᱡᱮᱦᱮᱛᱩ ᱥᱟᱶᱛᱟ ᱨᱮ ᱛᱟᱦᱮᱸ ᱞᱟᱹᱜᱤᱫ ᱛᱮ ᱢᱤᱫ ᱦᱚᱲ ᱟᱨ ᱢᱤᱫ ᱦᱚᱲ ᱡᱤᱣᱤ ᱵᱟᱧᱪᱟᱣ ᱞᱟᱹᱜᱤᱫ ᱛᱮ ᱡᱩᱫᱤ ᱞᱟᱦᱟ ᱦᱤᱡᱩᱜᱼᱟ, ᱛᱟᱦᱞᱮ ᱡᱟᱦᱟᱱᱟᱜ ᱮᱴᱠᱮᱴᱚᱬᱮ ᱜᱮ ᱵᱟᱝ ᱦᱩᱭᱩᱜᱼᱟ᱾ ᱛᱟᱦᱞᱮ ᱜᱚᱢᱠᱮ, ᱟᱨ ᱢᱤᱫᱴᱮᱱ ᱥᱟᱸᱫᱮᱥ ᱡᱮ ᱠᱤ ᱱᱤᱛᱚᱜ ᱡᱟᱦᱟᱸ ᱛᱤᱱᱟᱹᱜ ᱦᱚᱲ ᱠᱚ ᱢᱮᱱᱟᱜ ᱟᱠᱟᱫ ᱠᱚᱣᱟ ᱡᱮ ᱠᱤ ᱱᱚᱣᱟ ᱵᱞᱟᱰ ᱰᱳᱱᱮᱴ ᱞᱟᱹᱜᱤᱫ ᱛᱮᱠᱚ ᱵᱚᱛᱚᱨᱚᱜᱼᱟ ᱥᱮ ᱵᱟᱝ, ᱟᱠᱚᱣᱟᱜ ᱯᱟᱹᱣᱲᱤ ᱵᱟᱠᱚ ᱞᱟᱦᱟ ᱫᱟᱲᱮᱭᱟᱜᱼᱟ, ᱩᱱᱠᱩ ᱠᱚ ᱞᱟᱹᱜᱤᱫ ᱛᱮ ᱪᱮᱫ ᱞᱮᱠᱟᱱᱟᱜ ᱥᱟᱸᱫᱮᱥ ᱵᱮᱱ ᱪᱟᱞᱟ? ᱥᱟᱸᱫᱮᱥ ᱫᱚ ᱱᱚᱝᱠᱟ ᱜᱮ, ᱢᱟᱭᱟᱢ ᱫᱚ ᱟᱵᱚ ᱦᱚᱲ ᱠᱚᱣᱟᱜ ᱡᱚᱠᱷᱚᱱ ᱛᱚᱠᱷᱚᱱ ᱜᱮ ᱞᱟᱹᱠᱛᱤ ᱢᱮᱱᱟᱜᱼᱟ᱾ ᱟᱢᱟᱜ ᱞᱟᱹᱠᱛᱤᱜᱼᱟ, ᱥᱮ ᱟᱢᱟᱜ ᱚᱲᱟᱜ ᱦᱚᱲᱟᱜ ᱞᱟᱹᱠᱛᱤᱜᱼᱟ, ᱥᱮ ᱟᱢᱟᱜ ᱟᱛᱳ ᱦᱚᱲᱟᱜ ᱞᱟᱹᱠᱛᱤᱜᱼᱟ, ᱠᱤᱱᱛᱩ ᱚᱱᱟ ᱢᱟᱭᱟᱢ ᱫᱚ ᱠᱟᱨᱠᱷᱟᱱᱟ ᱨᱮᱜᱮ ᱵᱟᱝ ᱧᱟᱢᱚᱜᱼᱟ᱾ ᱱᱚᱣᱟ ᱢᱟᱭᱟᱢ ᱫᱚ ᱢᱤᱫ ᱢᱟᱛᱨᱚ ᱵᱞᱟᱰ ᱢᱟᱭᱟᱢ ᱫᱟᱱ ᱞᱮᱠᱷᱟᱱ ᱜᱮ ᱧᱟᱢᱚᱜᱼᱟ᱾ ᱚᱱᱟ ᱢᱟᱭᱟᱢ ᱡᱩᱫᱤ ᱵᱟᱵᱚᱱ ᱫᱟᱱᱟ, ᱛᱟᱦᱚᱞᱮ ᱠᱤᱱᱛᱩ ᱢᱟᱭᱟᱢ ᱠᱷᱟᱹᱛᱤᱨ ᱟᱹᱰᱤ ᱩᱛᱟᱹᱨ ᱨᱩᱜᱤ ᱜᱮ ᱥᱮ ᱟᱵᱚ ᱟᱰᱮ ᱯᱟᱥᱮ ᱦᱚᱲ ᱠᱚ ᱜᱩᱡᱩᱜᱼᱟ᱾ ᱡᱟᱦᱟᱸᱭ ᱛᱷᱮᱞᱟᱥᱤᱢᱤᱭᱟ ᱨᱩᱜᱤ, ᱩᱱᱠᱩ ᱫᱚ ᱪᱟᱸᱫᱚ ᱯᱤᱪᱷᱤ ᱢᱟᱭᱟᱢ ᱞᱟᱜᱟᱣ ᱠᱚᱣᱟ᱾ ᱩᱱᱠᱩ ᱟᱵᱚᱣᱟᱜ ᱡᱚᱢᱟᱜ ᱞᱮᱠᱟᱜᱮ ᱩᱱᱠᱩ ᱫᱚ ᱢᱟᱭᱟᱢ ᱦᱚᱸ ᱡᱚᱢᱟᱜ ᱞᱮᱠᱟᱱ ᱠᱟᱱ ᱛᱟᱠᱚᱣᱟ᱾ ᱚᱠᱚᱭᱟᱜ ᱫᱚ ᱪᱟᱸᱫᱳ ᱨᱮ ᱢᱤᱫ ᱫᱷᱟᱣ, ᱚᱠᱚᱭᱟᱜ ᱪᱟᱸᱫᱳ ᱨᱮ ᱵᱟᱨ ᱯᱮ ᱫᱷᱟᱣ ᱞᱟᱜᱟᱜ ᱛᱟᱠᱚᱣᱟ᱾ ᱛᱟᱦᱞᱮ ᱱᱩᱠᱩ ᱜᱤᱫᱽᱨᱟᱹ ᱠᱚ ᱵᱟᱧᱪᱟᱣ ᱞᱟᱹᱜᱤᱫ ᱫᱚ ᱟᱵᱚ ᱵᱟᱵᱚᱱ ᱞᱟᱦᱟ ᱞᱮᱱᱠᱷᱟᱱ ᱫᱚ ᱚᱠᱚᱭ ᱵᱟᱠᱚ ᱤᱭᱟᱹ᱾ ᱟᱨ ᱡᱟᱦᱟᱸ ᱞᱟᱹᱭᱚᱜᱚᱜ ᱠᱟᱱᱟ ᱡᱮ ᱱᱤᱭᱟᱹ ᱚᱠᱛᱚ ᱨᱮ ᱦᱟᱨᱴ ᱰᱤᱡᱤᱡᱽ ᱠᱚ ᱫᱚᱢᱮ ᱡᱟᱹᱥᱛᱤ ᱵᱟᱹᱲᱛᱤ ᱟᱠᱟᱱᱟ, ᱳᱵᱮᱥᱤᱴᱤ ᱥᱮ ᱢᱚᱴᱟᱯᱟ ᱥᱮ ᱢᱚᱴᱟᱜ ᱠᱟᱱᱟ ᱵᱚᱱ, ᱥᱚᱦᱚᱨ ᱵᱟᱡᱟᱨ ᱠᱚᱨᱮ ᱡᱟᱦᱟᱸ ᱠᱚ ᱜᱤᱫᱽᱨᱟᱹ ᱠᱚᱠᱚ ᱛᱟᱦᱮᱱ ᱠᱟᱱ, ᱢᱚᱴᱟᱜ ᱠᱟᱱᱟ ᱵᱚᱱ, ᱟᱨ ᱦᱟᱨᱴ ᱰᱤᱡᱤᱡᱽ ᱦᱩᱭᱩᱜ ᱠᱟᱱᱟ, ᱱᱚᱣᱟ ᱦᱚᱸ ᱠᱚᱢᱚᱜ ᱠᱟᱱ ᱛᱟᱵᱚᱱᱟ᱾ ᱚᱲᱟᱜ ᱨᱮ ᱦᱤᱝᱥᱟᱹ ᱦᱩᱞᱩᱥ, ᱦᱤᱝᱥᱟᱹ ᱵᱚᱱ ᱛᱮ ᱚᱲᱟᱜ ᱨᱮᱵᱚᱱ ᱛᱟᱯᱟᱢ ᱠᱟᱱᱟ, ᱵᱟᱹᱦᱩ ᱜᱤᱫᱽᱨᱟᱹ ᱠᱚ ᱫᱟᱞᱮᱫ ᱠᱚᱣᱟ ᱠᱚ, ᱠᱟᱨᱚᱱ ᱢᱚᱱᱮ ᱨᱮ ᱥᱟᱱᱛᱤ ᱵᱟᱹᱱᱩᱜᱼᱟ᱾ ᱟᱵᱚ ᱚᱱᱟ ᱢᱟᱭᱟᱢ ᱮᱢ ᱞᱮᱱᱠᱷᱟᱱ ᱢᱚᱱᱮ ᱥᱟᱱᱛᱤ ᱟᱹᱰᱤ ᱡᱩᱛᱮᱢ ᱵᱩᱡᱟ᱾ ᱟᱢ ᱚᱲᱟᱜ ᱨᱮ ᱥᱟᱹᱜᱟᱹᱭ ᱵᱷᱟᱜᱮᱢ ᱫᱚᱦᱚᱭᱟ, ᱚᱲᱟᱜ ᱞᱟᱹᱜᱤᱫ ᱪᱤᱱᱛᱟᱹᱭᱟ, ᱢᱟᱱᱚᱥᱤᱠ ᱯᱨᱚᱥᱟᱱᱛᱤ ᱛᱟᱦᱮᱱᱟ᱾ ᱥᱩᱛᱚᱨᱟᱝ ᱢᱟᱭᱟᱢ ᱫᱟᱱ ᱟᱵᱚᱱ, ᱢᱟᱭᱟᱢ ᱫᱟᱱ ᱞᱮᱠᱷᱟᱱ ᱥᱚᱢᱟᱡᱽ ᱵᱚᱱ ᱵᱟᱧᱪᱟᱣᱟ, ᱱᱤᱡᱮᱨ ᱯᱚᱨᱤᱵᱟᱨ ᱵᱚᱱ ᱵᱟᱧᱪᱟᱣᱟ, ᱟᱨ ᱢᱚᱱᱮ ᱨᱮ ᱨᱟᱹᱥᱠᱟᱹ ᱨᱚᱢᱚᱡᱽ ᱨᱮᱵᱚᱱ ᱛᱟᱦᱮᱸ ᱫᱟᱲᱮᱭᱟᱜᱼᱟ᱾ ᱟᱹᱰᱤ ᱟᱹᱰᱤ ᱥᱟᱨᱦᱟᱣ ᱜᱚᱢᱠᱮ, ᱟᱨ ᱩᱱᱟᱹᱜ ᱫᱟᱢᱟᱱ ᱫᱟᱢᱟᱱ ᱠᱩᱠᱞᱤ ᱞᱟᱹᱜᱤᱫ ᱛᱮ ᱟᱨ ᱱᱩᱱᱟᱹᱜ ᱢᱟᱨᱟᱝ ᱨᱮᱱᱟᱜ ᱮᱱᱮᱢ ᱥᱮ ᱟᱹᱰᱤ ᱜᱟᱱ ᱦᱚᱲ ᱠᱚᱣᱟᱜ ᱜᱮ ᱢᱟᱭᱟᱢ ᱫᱟᱱ ᱵᱟᱵᱚᱫ ᱛᱮ ᱵᱟᱰᱟᱭ ᱜᱮ ᱵᱟᱹᱱᱩᱜ ᱟᱠᱟᱫᱟ ᱡᱮ ᱠᱤ ᱱᱚᱣᱟ ᱨᱮᱱᱟᱜ ᱮᱱᱮᱢ ᱪᱮᱫ ᱠᱚ ᱢᱮᱱᱟᱜ ᱟᱠᱟᱫᱟ ᱟᱨ ᱥᱟᱶᱛᱮ ᱥᱩᱵᱤᱫᱷᱟ ᱚᱥᱩᱵᱤᱫᱷᱟ ᱠᱚ ᱪᱮᱫ ᱠᱚ ᱢᱮᱱᱟᱜ ᱟᱠᱟᱫᱟ᱾ ᱟᱹᱰᱤ ᱟᱹᱰᱤ ᱥᱟᱨᱦᱟᱣ ᱜᱚᱢᱠᱮ᱾ ᱡᱟᱹᱨᱩᱲᱟᱱᱟᱜ ᱠᱟᱛᱷᱟ ᱱᱚᱣᱟ ᱠᱟᱱᱟ ᱡᱮ ᱢᱟᱭᱟᱢ ᱫᱟᱱ ᱛᱮ ᱟᱹᱰᱤ ᱜᱟᱱ ᱦᱚᱲ ᱠᱚᱣᱟᱜ ᱜᱮ ᱡᱤᱭᱚᱱ ᱵᱟᱧᱪᱟᱣ ᱫᱟᱲᱮᱭᱟᱜᱼᱟ᱾ ᱚᱱᱟ ᱞᱟᱹᱜᱤᱫ ᱛᱮ ᱟᱵᱚ ᱠᱚᱣᱟᱜ ᱜᱮ ᱞᱟᱹᱠᱛᱤ ᱢᱮᱱᱟᱜ ᱟᱠᱟᱫᱟ ᱡᱮ ᱱᱤᱡᱮᱛᱮ ᱥᱟᱢᱟᱝ ᱨᱮᱠᱚ ᱦᱤᱡᱩᱜ ᱢᱟ ᱟᱨ ᱢᱟᱭᱟᱢ ᱫᱟᱱ ᱡᱟᱹᱨᱩᱲ ᱠᱚ ᱠᱚᱨᱟᱣ ᱢᱟ᱾ ᱯᱟᱞᱮᱱ ᱥᱟᱱᱟᱢ ᱠᱚᱣᱟᱜ ᱜᱮ ᱛᱮᱦᱮᱧᱟᱜ ᱱᱚᱣᱟ ᱥᱟᱛᱟᱢ ᱵᱟᱵᱚᱫ ᱛᱮ ᱟᱹᱰᱤ ᱜᱚᱲᱚ ᱯᱮ ᱧᱟᱢᱟ ᱟᱨ ᱫᱟᱨᱟᱭ ᱠᱟᱱ ᱫᱤᱱ ᱨᱮ ᱱᱚᱝᱠᱟᱱᱟᱜ ᱥᱟᱛᱟᱢ ᱟᱨᱦᱚᱸ ᱵᱷᱤᱱᱟᱹ ᱵᱷᱤᱱᱟᱹ ᱥᱟᱛᱟᱢ ᱵᱟᱵᱚᱫ ᱛᱮ ᱜᱟᱯᱟᱞᱢᱟᱨᱟᱣ ᱦᱩᱭᱩᱜᱼᱟ᱾ ᱚᱱᱟ ᱞᱟᱹᱜᱤᱫ ᱛᱮ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ ᱨᱮᱱᱟᱜ ᱦᱮᱞᱛᱷ ᱥᱯᱮᱥᱟᱞ ᱯᱨᱳᱜᱨᱟᱢ᱾ ᱡᱚᱦᱟᱨ᱾